ᱧᱮᱞ ᱵᱟᱲᱟ ᱟᱠᱟᱱᱟ, ᱱᱚᱣᱟ ᱠᱚᱫᱚ ᱟᱵᱚᱣᱟᱜ ᱥᱟᱢᱟᱡᱤᱠ ᱤᱭᱟᱹ ᱫᱚ ᱵᱟᱹᱱᱩᱜᱼᱟ᱾ ᱟᱨ ᱱᱚᱣᱟ ᱡᱚ ᱱᱤᱛᱚᱜ ᱵᱚᱱ ᱟᱢᱟᱜ ᱟᱹᱭᱩᱨ ᱛᱮ ᱡᱚ ᱵᱚᱱ ᱠᱟᱹᱢᱤ ᱠᱟᱱ, ᱱᱚᱣᱟ ᱫᱚ ᱮᱠ ᱯᱚᱭᱥᱟ ᱦᱚᱸ ᱵᱟᱹᱱᱩᱜᱼᱟ ᱡᱮ ᱟᱵᱚ ᱚᱠᱟ ᱞᱮᱠᱟᱛᱮ ᱟᱵᱚᱣᱟᱜ ᱥᱟᱢᱟᱡᱤᱠ ᱵᱤᱠᱟᱥ ᱦᱩᱭᱩᱜᱼᱟ, ᱦᱚᱲᱟᱜ ᱵᱤᱠᱟᱥ ᱦᱩᱭᱩᱜᱼᱟ, ᱚᱱᱟ ᱫᱚ ᱵᱟᱹᱱᱩᱜᱼᱟ᱾ ᱱᱚᱣᱟ ᱫᱚ ᱡᱟᱦᱟᱸ ᱛᱟᱠ ᱵᱚᱞᱮ ᱵᱟᱹᱲᱤᱡ ᱜᱮ ᱢᱮᱱᱟᱜᱼᱟ᱾ ᱵᱟᱹᱲᱤᱡ ᱫᱚ ᱱᱚᱣᱟ ᱢᱮᱱᱟᱜᱼᱟ ᱡᱮ ᱚᱱᱟ ᱡᱚᱠᱚ ᱰᱨᱟᱢᱟᱭ ᱠᱟᱱ, ᱚᱱᱟ ᱫᱚ ᱧᱤᱫᱟᱹ ᱜᱮᱠᱚ ᱰᱨᱟᱢᱟᱭᱟ, ᱧᱤᱫᱟᱹ ᱜᱮᱠᱚ ᱥᱤᱱᱮᱢᱟᱭᱟ᱾ ᱚᱱᱟ ᱟᱜᱟᱞ ᱵᱟᱜᱟᱞ ᱛᱮ ᱯᱩᱨᱟᱹ ᱦᱟᱺᱰᱤ ᱯᱟᱹᱣᱨᱟᱹ ᱠᱚ ᱟᱹᱜᱩ ᱠᱟᱜᱼᱟ, ᱠᱩᱲᱤ ᱠᱚ ᱟᱹᱜᱩ ᱠᱟᱜᱼᱟ, ᱵᱩᱲᱦᱤ ᱠᱚ ᱟᱹᱜᱩ ᱠᱟᱜᱼᱟ, ᱠᱚᱲᱟ ᱠᱚᱫᱚ ᱠᱚ ᱧᱩᱭᱟ᱾ ᱟᱨ ᱚᱱᱟ ᱤᱭᱟᱹ ᱨᱮᱦᱚᱸ ᱢᱟᱱᱮ ᱠᱩᱪ ᱟᱨ ᱡᱩᱫᱤᱢ ᱥᱮᱱ ᱞᱮᱱᱠᱷᱟᱱ ᱩᱱᱠᱩᱣᱟᱜ ᱤᱭᱟᱹᱛᱮ ᱧᱮᱞᱛᱮ ᱵᱚᱞᱮ, ᱡᱚ ᱫᱚᱨᱥᱚᱠᱟᱜ ᱤᱭᱟᱹ ᱧᱮᱞᱛᱮ ᱵᱚᱞᱮ ᱟᱹᱰᱤ ᱡᱩᱫᱟᱹᱢ ᱵᱩᱡᱷᱟᱹᱣᱟ᱾ ᱟᱨ ᱚᱱᱟᱨᱮ ᱟᱢᱮᱢ ᱥᱮᱱ ᱠᱚᱜᱼᱟ ᱯᱚᱨᱤᱵᱟᱨ ᱥᱟᱞᱟᱜ ᱥᱮ ᱤᱭᱟᱹ ᱥᱟᱞᱟᱜ, ᱢᱚᱡᱽ ᱫᱚ ᱤᱧ ᱢᱟ ᱵᱟᱹᱧ ᱵᱩᱡᱷᱟᱹᱣ ᱞᱮᱫᱟ᱾ ᱤᱧ ᱦᱚᱸ ᱢᱤᱫ ᱵᱟᱨ ᱫᱚᱢ ᱫᱚᱧ ᱮᱴᱮᱱ ᱟᱠᱟᱫ ᱜᱮᱭᱟ᱾ ᱱᱚᱣᱟ ᱛᱮᱫᱚ ᱡᱟᱦᱟᱸ ᱛᱟᱠ ᱟᱵᱚᱨᱮᱱ ᱜᱤᱫᱽᱨᱟᱹ ᱠᱚ ᱵᱟᱹᱲᱤᱡ ᱟᱠᱟᱱᱟ᱾ ᱟᱭᱢᱟ ᱰᱷᱮᱨ ᱱᱚᱣᱟ ᱰᱨᱟᱢᱟ, ᱥᱤᱱᱮᱢᱟ, ᱤᱭᱟᱹ ᱚᱱᱠᱟᱱᱟᱜ ᱜᱮᱠᱚ ᱥᱮᱨᱮᱧᱟ᱾ ᱮᱠᱮᱱ ᱠᱩᱲᱤ ᱠᱚᱲᱟ ᱟᱺᱜᱤᱨ ᱥᱮᱨᱮᱧ ᱜᱮ ᱥᱮᱨᱮᱧᱟ᱾ ᱧᱤᱫᱟᱹ ᱪᱷᱩᱴ ᱠᱚ ᱧᱟᱢ ᱠᱟᱫᱟ, ᱠᱩᱲᱤ ᱠᱚᱲᱟ ᱦᱚᱸ ᱚᱠᱟ ᱥᱮᱫ ᱪᱚᱭ ᱪᱟᱞᱟᱣ ᱮᱱᱟ᱾ ᱟᱫᱚ ᱱᱚᱣᱟ ᱫᱚ ᱟᱵᱚᱣᱟᱜ ᱥᱚᱢᱟᱡᱽ ᱨᱮᱭᱟᱜ ᱫᱚ ᱚᱠᱟᱴᱷᱮᱡ ᱵᱤᱠᱟᱥ ᱨᱮᱭᱟᱜ ᱫᱚᱠᱚ ᱠᱟᱹᱢᱤᱭᱮᱫᱟ ᱱᱩᱠᱩ? ᱱᱚᱣᱟ ᱠᱚᱫᱚ ᱵᱟᱹᱲᱤᱡ ᱜᱮ ᱤᱧ ᱦᱚᱧ ᱢᱮᱛᱟᱜ ᱠᱟᱱ ᱡᱮ ᱱᱚᱝᱠᱟ ᱠᱟᱹᱢᱤ ᱫᱚ, ᱟᱨᱮ ᱥᱤᱧ ᱢᱟᱨᱥᱟᱞ ᱠᱟᱹᱢᱤ ᱦᱩᱭᱱᱟ, ᱡᱟᱦᱟᱱᱟᱜ ᱜᱮᱢ ᱩᱫᱩᱜ ᱠᱮᱫᱟᱢ, ᱧᱮᱞ ᱠᱮᱫᱟᱢ, ᱥᱟᱢᱟᱡᱤᱠ ᱤᱭᱟᱹ ᱛᱟᱦᱮᱱ ᱠᱷᱟᱡ, ᱱᱚᱣᱟ ᱫᱚ ᱟᱵᱚᱣᱟᱜ ᱟᱹᱰᱤ ᱢᱟᱨᱟᱝ ᱦᱟᱹᱛᱭᱟᱹᱨ ᱦᱩᱭ ᱫᱟᱲᱮᱭᱟᱜᱼᱟ᱾ ᱥᱟᱢᱟᱡᱤᱠ ᱞᱮᱠᱟᱱᱟᱜ ᱪᱤᱡᱽ ᱠᱚ ᱩᱫᱩᱜ ᱞᱮᱠᱷᱟᱱ ᱟᱵᱚᱣᱟᱜ ᱥᱟᱢᱟᱡᱤᱠ ᱪᱮᱛᱟᱱ ᱛᱮ ᱯᱟᱲᱦᱟᱣ ᱞᱟᱹᱜᱤᱫ ᱱᱚᱣᱟ ᱤᱭᱟᱹ ᱥᱮ ᱨᱤᱞᱮᱴᱮᱰ ᱠᱚ ᱠᱟᱹᱢᱤ ᱥᱮᱨᱮᱧ ᱞᱮᱠᱷᱟᱱ ᱱᱚᱣᱟ ᱛᱮᱦᱚᱸ ᱟᱵᱚᱣᱟᱜ ᱯᱚᱨᱤᱵᱚᱨᱛᱚᱱ ᱦᱩᱭ ᱫᱟᱲᱮᱭᱟᱜᱼᱟ᱾ ᱠᱤᱭᱩᱸᱠᱤ ᱩᱱᱤ ᱴᱩᱰᱩ ᱥᱟᱦᱮᱵ ᱡᱚ ᱟᱵᱚᱣᱟᱜ ᱥᱩᱨᱩ ᱨᱮ ᱥᱮᱨᱮᱧᱮᱫ ᱠᱟᱱ, ᱚᱱᱟᱛᱮ ᱛᱤᱱ ᱢᱟᱨᱟᱝ ᱠᱟᱛᱷᱟ ᱪᱷᱤᱯᱟᱹᱣ ᱢᱮᱱᱟᱜᱼᱟ᱾ ᱱᱩᱠᱩ ᱦᱚᱸ ᱚᱱᱠᱟ ᱠᱚ ᱠᱟᱹᱢᱤ ᱞᱮᱠᱷᱟᱡ ᱚᱱᱠᱟ ᱦᱩᱭ ᱫᱟᱲᱮᱭᱟᱜᱼᱟ, ᱢᱮᱱᱠᱷᱟᱱ ᱱᱩᱠᱩ ᱫᱚ ᱚᱱᱟ ᱫᱚ ᱵᱟᱠᱚ ᱠᱟᱹᱢᱤᱭᱮᱫᱟ᱾ ᱱᱩᱠᱩ ᱫᱚᱠᱚ ᱠᱟᱹᱢᱤᱭᱮᱫᱟ, ᱮᱠᱮᱱ ᱠᱚ ᱥᱮᱨᱮᱧᱟ ᱫᱚ ᱠᱩᱲᱤ ᱠᱚᱲᱟ ᱥᱮ ᱨᱤᱞᱮᱴᱮᱰ, ᱟᱨ ᱢᱤᱫ ᱵᱟᱨ ᱠᱟᱛᱷᱟ ᱫᱚ ᱠᱩᱪ ᱵᱚᱸᱜᱟ ᱵᱩᱨᱩ ᱥᱮ ᱨᱤᱞᱮᱴᱮᱰ ᱦᱚᱸᱠᱚ ᱥᱮᱨᱮᱧ᱾ ᱟᱫᱚ ᱱᱚᱣᱟ ᱴᱷᱤᱠ ᱠᱟᱛᱷᱟ ᱢᱟ ᱵᱟᱝ ᱠᱟᱱ᱾ ᱱᱚᱣᱟ ᱠᱚᱫᱚ ᱵᱟᱹᱲᱤᱡ ᱥᱮᱵᱟ ᱵᱮᱥ ᱴᱷᱤᱠ ᱫᱚ ᱵᱟᱝ ᱠᱟᱱᱟ ᱤᱧᱟᱹᱜ ᱧᱮᱞ ᱨᱮᱫᱚ᱾ ᱟᱨ ᱱᱩᱠᱩ ᱨᱟᱭᱴᱟᱨᱥ ᱠᱚᱣᱟᱜ ᱡᱟᱦᱟᱸ ᱛᱟᱠ ᱵᱟᱛ ᱦᱮᱡ ᱮᱱᱟ, ᱱᱩᱠᱩ ᱪᱮᱫ ᱠᱚᱠᱚ ᱚᱞ ᱮᱫᱟ, ᱱᱩᱠᱩ ᱠᱚᱫᱚ ᱥᱟᱱᱟᱢ ᱤᱭᱟᱹ ᱫᱚ ᱢᱮᱱᱟᱜ ᱛᱟᱠᱚ ᱜᱮᱭᱟ, ᱡᱮ ᱪᱮᱫ ᱚᱞ ᱞᱮ ᱨᱮ ᱪᱮᱫ ᱦᱩᱭᱩᱜ ᱞᱮᱠ ᱠᱟᱱᱟ᱾ ᱢᱮᱱᱠᱷᱟᱱ ᱱᱚᱰᱮ ᱢᱟ ᱡᱩᱫᱤ ᱵᱮᱥᱟᱜ ᱠᱟᱛᱷᱟᱭ ᱚᱞ ᱠᱷᱟᱡ, ᱥᱟᱞᱠᱷᱟᱱ ᱢᱩᱨᱢᱩᱣᱟᱜ ᱧᱩᱛᱩᱢ ᱦᱩᱭᱩᱜ ᱠᱟᱱᱟ, ᱦᱤᱥᱟᱹ ᱥᱩᱭᱟᱹ ᱢᱮᱱᱟᱜᱼᱟ, ᱚᱱᱟᱛᱮ ᱮᱱᱛᱮ ᱵᱟᱠᱚ ᱚᱞᱟ᱾ ᱟᱨ ᱩᱱᱠᱩ ᱡᱚ ᱱᱚᱣᱟ JMM party ᱩᱱᱠᱩ ᱫᱚ ᱥᱚᱝᱨᱚᱠᱷᱚᱱ ᱮ ᱮᱢ ᱟᱠᱟᱣᱟᱫ ᱠᱚᱣᱟ, ᱚᱱᱟᱛᱮ ᱮᱱᱛᱮ ᱩᱱᱠᱩ ᱫᱚ ᱚᱸᱰᱮ ᱠᱷᱚᱱ ᱵᱟᱠᱚ ᱜᱟᱥᱠᱟᱣ ᱫᱟᱲᱮᱭᱟᱜ ᱠᱟᱱᱟ᱾ ᱟᱫᱚ ᱜᱚᱢᱠᱮ, ᱤᱧᱟᱹᱜ ᱢᱮᱱ ᱞᱮᱠᱟ ᱫᱚ ᱱᱚᱝᱠᱟ ᱜᱮ, ᱢᱟ ᱱᱤᱭᱟᱹ ᱠᱚ ᱢᱮᱱ ᱠᱟᱛᱮ ᱟᱨᱦᱚᱸ ᱱᱚᱣᱟ ᱢᱚᱬᱮ ᱯᱚᱱᱚᱛ ᱨᱮᱱ ᱟᱹᱭᱩᱨᱤᱭᱟᱹ ᱥᱟᱞᱠᱷᱟᱱ ᱢᱩᱨᱢᱩ ᱦᱚᱸ ᱤᱧ ᱥᱮᱫ ᱠᱷᱚᱱ ᱢᱟ ᱜᱩᱱ ᱢᱟᱱ ᱡᱚᱦᱟᱨ᱾ ᱟᱹᱰᱤ ᱡᱚᱦᱟᱨ ᱟᱨ ᱟᱹᱰᱤ ᱥᱟᱨᱦᱟᱣ᱾ ᱛᱚ ᱱᱤᱛ ᱥᱤᱠᱟᱱᱫᱟᱨ ᱢᱩᱨᱢᱩ ᱵᱚ ᱟᱸᱡᱚᱢ ᱠᱮᱫᱮᱭᱟ, ᱱᱩᱭ ᱫᱚ ᱵᱤᱦᱟᱨ ᱵᱟᱸᱠᱟ ᱡᱤᱞᱟᱹ ᱨᱤᱱᱤᱡ ᱦᱚᱲ, ᱞᱮᱠᱤᱱ ᱱᱤᱛ ᱫᱚ ᱫᱮᱣᱜᱷᱚᱨ LIC ᱨᱮ ᱠᱟᱹᱢᱤ ᱠᱟᱱᱛᱮ ᱡᱷᱟᱲᱠᱷᱚᱸᱰ ᱫᱮᱣᱜᱷᱚᱨ ᱨᱮ ᱢᱮᱱᱟᱭᱟ᱾ ᱟᱫᱚ ᱱᱩᱭᱟᱜ ᱠᱟᱛᱷᱟ ᱢᱟ ᱟᱹᱰᱤ ᱯᱩᱥᱴᱟᱹᱣ ᱜᱮᱭᱟ, ᱰᱨᱟᱢᱟ ᱠᱚ, ᱥᱤᱱᱮᱢᱟ ᱠᱚ, ᱥᱮᱨᱮᱧ ᱠᱚ ᱥᱚᱢᱟᱡᱽ ᱩᱛᱱᱟᱹᱣ ᱞᱟᱹᱜᱤᱫ ᱫᱚ ᱵᱟᱝᱟ, ᱠᱚᱲᱟ ᱠᱩᱲᱤ ᱠᱚᱣᱟᱜ ᱧᱟᱯᱟᱢ ᱧᱮᱯᱮᱞ ᱞᱟᱹᱜᱤᱫ ᱦᱩᱭᱩᱜ ᱠᱟᱱᱟ᱾ ᱟᱨ ᱚᱱᱚᱞᱤᱭᱟᱹ ᱠᱚ ᱪᱮᱫ ᱡᱮ ᱦᱤᱥᱟᱹ ᱥᱩᱭᱟᱹ, ᱢᱟᱱᱮ ᱥᱚᱢᱟᱡᱽ ᱵᱟᱧᱪᱟᱣ ᱞᱮᱠᱟᱱ ᱠᱟᱛᱷᱟ ᱫᱚᱠᱚ ᱵᱩᱡᱷᱟᱹᱣᱮᱫ ᱜᱮᱭᱟ, ᱢᱮᱱᱠᱷᱟᱱ ᱚᱞ ᱡᱚᱦᱚᱜ ᱥᱟᱞᱠᱷᱟᱱ ᱢᱩᱨᱢᱩ ᱯᱟᱪᱷᱮ ᱰᱷᱮᱨᱮ ᱦᱟᱭᱞᱟᱭᱤᱴ ᱞᱮᱱᱠᱷᱟᱱ ᱥᱤᱵᱩ ᱥᱚᱨᱮᱱ ᱟᱨ JMM ᱮ ᱰᱟᱣᱩᱱᱚᱜᱼᱟ᱾ ᱟᱫᱚ ᱵᱟᱵᱚ ᱦᱟᱭᱞᱟᱭᱤᱴ ᱮᱭᱟ ᱥᱚᱢᱟᱡᱽ ᱜᱩᱡᱩᱜ ᱨᱮᱦᱚᱸ᱾ ᱛᱚ ᱩᱲᱤᱥᱥᱟ ᱠᱷᱚᱡ ᱟᱵᱚ ᱱᱚᱨᱮᱱᱫᱨᱚ ᱦᱮᱢᱵᱨᱚᱢ ᱟᱨ ᱵᱩᱰᱷᱟᱹᱱ ᱢᱟᱨᱰᱤ ᱵᱚ ᱟᱸᱡᱚᱢ ᱠᱮᱫ ᱠᱤᱱᱟ᱾ ᱵᱤᱦᱟᱨ ᱦᱟᱱᱮ ᱵᱤᱦᱟᱨ ᱟᱨ ᱡᱷᱟᱲᱠᱷᱚᱸᱰ ᱵᱚᱰᱟᱨ ᱫᱮᱣᱜᱷᱚᱨ ᱠᱷᱚᱡ ᱥᱤᱠᱟᱱᱫᱟᱨ ᱢᱩᱨᱢᱩ ᱦᱚᱸ ᱚᱱᱠᱟᱜᱮ ᱟᱡᱟᱜ ᱵᱤᱪᱟᱹᱨᱮ ᱞᱟᱹᱭᱟᱫ ᱠᱚᱣᱟ᱾ ᱴᱷᱤᱠ ᱜᱮᱭᱟ, ᱱᱚᱣᱟ ᱛᱷᱚᱲᱟ ᱵᱚ ᱪᱟᱨᱪᱟ ᱧᱚᱜᱮᱜᱼᱟ᱾ ᱱᱚᱣᱟ ᱛᱟᱭᱚᱢ ᱨᱮ ᱪᱟᱨᱪᱟ ᱨᱮᱭᱟᱜ ᱩᱫᱽᱫᱮᱥᱥᱚ ᱫᱚ ᱟᱵᱚᱣᱟᱜ ᱥᱚᱢᱟᱡᱽ ᱜᱮ᱾ ᱟᱨ ᱢᱟᱥᱮ ᱛᱟᱵᱚ ᱟᱨ ᱡᱟᱦᱟᱸᱭ ᱠᱚ ᱱᱚᱣᱟ ᱪᱮᱛᱟᱱ ᱨᱮ ᱵᱤᱪᱟᱹᱨ ᱯᱮ ᱮᱢᱟ, ᱟᱸᱡᱚᱢ ᱯᱮᱭᱟ ᱵᱚ᱾ ᱦᱮᱞᱳ ᱜᱚᱢᱠᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱ ᱜᱮᱭᱟ᱾ ᱯᱚᱥᱪᱤᱢ ᱵᱟᱝᱜᱟᱞ ᱠᱷᱚᱱ ᱵᱟᱸᱠᱩᱲᱟ ᱡᱮᱞᱟ ᱥᱳᱱᱟᱢᱩᱠᱷᱤ ᱠᱷᱚᱱ ᱞᱤᱧ ᱞᱟᱹᱭ ᱮᱫᱟ᱾ ᱡᱟᱦᱟᱸ ᱟᱵᱮᱱ ᱵᱤᱥᱚᱭ ᱵᱮᱱ ᱫᱚᱦᱚ ᱟᱠᱟᱫᱟ, ᱚᱱᱟ ᱵᱤᱥᱚᱭ ᱨᱮ ᱢᱤᱫ ᱵᱟᱨ ᱠᱟᱛᱷᱟ ᱟᱹᱞᱤᱧ ᱞᱤᱧ ᱞᱟᱹᱭ ᱮᱫᱟ᱾ ᱦᱮᱸ, ᱴᱷᱤᱠ ᱜᱮᱭᱟ᱾ ᱧᱩᱛᱩᱢ? ᱵᱟᱯᱤ ᱦᱮᱢᱵᱨᱚᱢ᱾ ᱦᱮᱸ, ᱴᱷᱤᱠ ᱜᱮᱭᱟ, ᱢᱟ ᱞᱟᱹᱭ ᱢᱮ ᱛᱚ᱾ ᱡᱚᱛᱚ ᱜᱩᱞᱳ ᱰᱨᱟᱢᱟ ᱦᱩᱭᱩᱜ ᱠᱟᱱᱟ, ᱱᱮᱛᱟᱨ ᱟᱹᱞᱤᱧ ᱞᱤᱧ ᱧᱮᱞ ᱮᱫᱟ, ᱡᱚᱛᱚ ᱟᱫᱷᱩᱱᱤᱠ ᱢᱚᱰᱮᱞ ᱨᱮᱱᱟᱜ ᱡᱩᱜᱽ ᱨᱮᱱᱟᱜ ᱟᱨᱟᱢᱵᱚ ᱟᱠᱟᱫᱟ ᱠᱚ᱾ ᱟᱫᱷᱩᱱᱤᱠ ᱢᱚᱰᱮᱞ ᱡᱩᱜᱽ ᱨᱮᱱᱟᱜ ᱟᱨᱟᱢᱵᱚ ᱟᱠᱟᱫᱟ, ᱡᱚᱛᱚ ᱥᱚᱵ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱜ, ᱥᱟᱱᱛᱟᱲ ᱵᱚᱭᱦᱟ ᱵᱟᱧᱪᱟᱜ ᱞᱟᱹᱜᱤᱫ ᱱᱤᱭᱟᱹ ᱞᱮᱠᱟᱱ ᱫᱚ ᱚᱠᱟᱴᱟᱜ ᱰᱨᱟᱢᱟ ᱨᱮᱦᱚᱸ ᱵᱟᱝ ᱧᱟᱢᱚᱜ ᱠᱟᱱᱟ᱾ ᱧᱟᱢᱚᱜ ᱠᱟᱱᱟ ᱢᱟᱨᱮ ᱩᱭᱦᱟᱹᱨ, ᱢᱟᱨᱮ ᱰᱟᱦᱟᱨ᱾ ᱚᱱᱟ ᱠᱷᱚᱱ ᱡᱮ ᱚᱠᱟ ᱥᱮᱫ ᱛᱮ ᱥᱟᱱᱛᱟᱲ ᱠᱚ ᱞᱟᱦᱟᱜᱼᱟ, ᱵᱟᱧᱪᱟᱜ ᱟᱠᱚ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱜᱼᱟ, ᱚᱱᱠᱟ ᱞᱮᱠᱟᱱ ᱰᱨᱟᱢᱟ ᱫᱚ ᱵᱟᱝ ᱦᱩᱭᱩᱜ ᱠᱟᱱᱟ᱾ ᱢᱚᱰᱟᱨᱱ ᱡᱩᱜᱽ ᱨᱮᱱᱟᱜ ᱰᱨᱟᱢᱟ ᱠᱚ ᱦᱩᱭ ᱦᱚᱪᱚᱭᱮᱫᱟ ᱱᱮᱛᱟᱨ᱾ ᱡᱚᱛᱚ ᱜᱩᱞᱟᱹ ᱚᱯᱮᱨᱟ ᱠᱚ, ᱚᱨᱠᱮᱥᱴᱟᱨ ᱠᱚ, ᱯᱷᱟᱱᱥᱮᱱ ᱠᱚ, ᱡᱚᱛᱚ ᱢᱚᱰᱟᱨᱱ ᱡᱩᱜᱽ ᱨᱮᱱᱟᱜ ᱜᱮᱠᱚ ᱩᱫᱩᱜ ᱮᱫᱟ᱾ ᱟᱵᱚ ᱢᱟᱹᱱᱢᱤ ᱵᱟᱧᱪᱟᱣ ᱞᱮᱠᱟᱱ ᱰᱨᱟᱢᱟ ᱫᱚ ᱚᱠᱟᱴᱟᱜ ᱦᱚᱸ ᱵᱟᱝ ᱦᱩᱭᱩᱜ ᱠᱟᱱᱟ᱾ ᱟᱨ ᱡᱟᱦᱟᱸ ᱡᱟᱭᱜᱟ ᱨᱮ ᱰᱨᱟᱢᱟ ᱦᱩᱭᱩᱜ ᱠᱟᱱᱟ, ᱚᱱᱟ ᱡᱟᱭᱜᱟ ᱨᱮ ᱵᱮᱯᱚᱠ ᱨᱮ ᱦᱟᱺᱰᱤ, ᱯᱟᱹᱣᱨᱟᱹ, ᱡᱤᱞ, ᱪᱟᱠᱷᱱᱟ ᱟᱹᱰᱤ ᱟᱢᱫᱟ ᱜᱮᱠᱚ ᱥᱮᱴᱮᱨ ᱫᱟ ᱟᱨ ᱦᱚᱲ ᱠᱚ ᱧᱩᱭ ᱫᱟᱠᱚ᱾ ᱟᱨ ᱵᱩᱞ ᱠᱟᱛᱮ ᱥᱮᱛᱟᱜ ᱵᱮᱲᱟ ᱚᱴᱳ ᱥᱮ ᱨᱤᱠᱥᱟᱹ ᱥᱮ ᱴᱳᱴᱳ, ᱴᱨᱟᱠᱴᱟᱨ, ᱮᱢᱟᱱ ᱛᱮᱢᱟᱱ ᱜᱟᱹᱰᱤ ᱛᱮ ᱥᱮᱛᱟᱜ ᱵᱮᱲᱟ ᱠᱚ ᱥᱟᱜᱟᱲ ᱪᱟᱞᱟᱜ ᱠᱟᱱᱟ᱾ ᱠᱷᱩᱱ ᱞᱟᱫᱮ ᱦᱩᱭᱩᱜ ᱠᱟᱱᱟ᱾ ᱤᱱᱠᱟᱹᱱ ᱯᱚᱨᱤᱥᱛᱷᱤᱛᱤ ᱨᱮ ᱱᱮᱛᱟᱨ ᱛᱮᱭᱟᱨ ᱟᱠᱟᱱᱟ᱾ ᱟᱫᱚ ᱟᱢ ᱢᱟ ᱞᱟᱹᱭ ᱢᱮ᱾ ᱟᱫᱚ ᱱᱤᱝᱠᱟᱹ ᱡᱩᱫᱤ ᱪᱟᱞᱟᱜᱼᱟ, ᱟᱞᱮ ᱱᱚᱛᱮᱱᱟᱜ ᱫᱤᱥᱚᱢ ᱨᱮ, ᱵᱟᱸᱠᱩᱲᱟ ᱡᱮᱞᱟ ᱨᱮᱜᱮ ᱟᱹᱰᱤ ᱟᱭᱢᱟ ᱵᱤᱨ ᱥᱮᱸᱫᱽᱨᱟ ᱠᱚᱞᱮ ᱪᱟᱞᱟᱜᱼᱟ᱾ ᱡᱚᱛᱚ ᱥᱮᱸᱫᱽᱨᱟ ᱡᱟᱭᱜᱟ ᱨᱮᱜᱮ ᱦᱟᱺᱰᱤ, ᱯᱟᱹᱣᱨᱟᱹ, ᱡᱤᱞ ᱪᱟᱠᱷᱱᱟ ᱜᱮᱠᱚ ᱦᱟᱴᱟ, ᱞᱮᱠᱤᱱ ᱮᱴᱟᱜ ᱡᱤᱱᱤᱥ ᱫᱚ ᱵᱟᱝ ᱠᱚ ᱵᱮᱵᱥᱟᱭᱟ᱾ ᱡᱮ ᱡᱚᱢᱟᱜ ᱡᱤᱱᱤᱥ ᱥᱮ ᱦᱳᱴᱮᱞ ᱥᱮ ᱟᱵᱟᱨ ᱢᱟᱱᱮ ᱥᱩᱠᱱᱳ ᱠᱷᱟᱵᱟᱨ ᱥᱮ ᱢᱤᱱᱟᱨᱮᱞ ᱳᱭᱮᱴᱟᱨ, ᱱᱤᱭᱟᱹ ᱠᱚᱫᱚ ᱵᱟᱝ ᱛᱟᱦᱮᱱᱟ᱾ ᱥᱩᱫᱷᱩ ᱦᱟᱺᱰᱤ, ᱯᱟᱹᱣᱨᱟᱹ, ᱡᱤᱞ ᱪᱟᱠᱷᱱᱟ ᱜᱮ ᱥᱮᱸᱫᱽᱨᱟ ᱵᱤᱨ ᱠᱟᱨᱠᱟᱴ ᱨᱮᱦᱚᱸ ᱟᱞᱮ ᱱᱚᱛᱮ ᱫᱚ ᱛᱟᱦᱮᱱ ᱠᱟᱱᱟ ᱟᱹᱰᱤ ᱟᱭᱢᱟ ᱜᱮ᱾ ᱱᱮᱛᱟᱨ ᱱᱤᱭᱟᱹ ᱠᱚ ᱛᱟᱦᱮᱸ ᱞᱮᱱᱠᱷᱟᱱ ᱢᱟᱹᱱᱢᱤ ᱫᱚ ᱵᱟᱵᱚᱱ ᱵᱟᱧᱪᱟᱜᱼᱟ, ᱟᱹᱰᱤ ᱞᱟᱛᱟᱨ ᱥᱮᱫ ᱜᱮᱵᱚᱱ ᱪᱟᱞᱟᱜᱼᱟ᱾ ᱥᱮᱥ ᱠᱟᱞ ᱟᱹᱞᱤᱧᱟᱜ ᱱᱤᱝᱠᱟᱹ ᱡᱩᱫᱤ ᱪᱟᱞᱟᱣ ᱪᱟᱞᱟᱜᱼᱟ, ᱱᱤᱭᱟᱹ ᱟᱵᱮᱱᱟᱜ ᱡᱟᱦᱟᱸ ᱯᱟᱱᱛᱷᱟ ᱵᱮᱱ ᱩᱰᱩᱠ ᱟᱠᱟᱫᱟ ᱢᱟᱹᱱᱢᱤ ᱵᱟᱧᱪᱟᱣ ᱞᱟᱹᱜᱤᱫ, ᱱᱤᱭᱟᱹ ᱵᱟᱧᱪᱟᱣ ᱨᱮ ᱡᱟᱦᱟᱸᱭ ᱢᱤᱫ ᱪᱷᱚᱴᱮ ᱵᱚᱞᱚᱭᱟ, ᱩᱱᱤ ᱫᱚ ᱛᱤᱱ ᱫᱤᱱ ᱡᱤᱣᱤ ᱨᱮ ᱛᱟᱦᱮᱱᱟ, ᱩᱱ ᱫᱤᱱ ᱜᱮ ᱱᱤᱭᱟᱹ ᱫᱚᱭ, ᱱᱤᱭᱟᱹ ᱨᱮᱜᱮ ᱛᱟᱦᱮᱱᱟᱭ᱾ ᱱᱤᱭᱟᱹ ᱵᱮᱜᱚᱨ ᱮᱴᱟᱜ ᱨᱮ ᱛᱤᱥ ᱨᱮᱦᱚᱸ ᱵᱟᱭ ᱪᱟᱞᱟᱣ ᱫᱟᱲᱮᱭᱟᱜᱼᱟ᱾ ᱟᱹᱞᱤᱧ ᱞᱤᱧ ᱧᱮᱞ ᱮᱫᱟ, ᱟᱹᱰᱤ ᱟᱭᱢᱟ ᱜᱮ ᱟᱹᱞᱤᱧᱟᱜ ᱯᱷᱳᱱ ᱛᱮᱠᱚ ᱢᱮᱛᱟᱞᱤᱧ ᱠᱟᱱᱟ, ᱢᱮᱱ ᱫᱟᱠᱚ ᱱᱤᱭᱟᱹ ᱨᱮ ᱡᱟᱦᱟᱸᱭ ᱠᱟᱹᱴᱤᱡ ᱢᱤᱫ ᱪᱷᱚᱴ ᱵᱚᱞᱚᱣᱟᱭ ᱠᱷᱟᱱ, ᱱᱩᱭ ᱫᱚ ᱱᱤᱭᱟᱹ ᱥᱟᱨᱟ ᱡᱤᱵᱚᱱ ᱛᱤᱱ ᱫᱤᱱ ᱵᱟᱝ ᱡᱤᱛᱠᱟᱹᱨᱚᱜᱼᱟ, ᱩᱱ ᱫᱤᱱ ᱜᱮ ᱱᱤᱭᱟᱹ ᱜᱚᱲᱚ ᱥᱚᱯᱚᱦᱚᱫ ᱨᱮᱜᱮ ᱛᱟᱦᱮᱱᱟᱭ᱾ ᱟᱨ ᱥᱚᱛᱛᱤ ᱜᱮ ᱱᱤᱝᱠᱟᱹ ᱞᱮᱠᱟᱱ ᱡᱤᱱᱤᱥ ᱜᱮᱞᱤᱧ ᱧᱮᱞ ᱮᱫᱟ ᱟᱹᱞᱤᱧ ᱦᱚᱸ᱾ ᱟᱹᱞᱤᱧ ᱨᱳᱡᱽ 8 ᱵᱟᱡᱟ ᱠᱷᱚᱱ 10 ᱵᱟᱡᱟ ᱫᱚ ᱚᱲᱟᱜ ᱨᱮᱜᱮ ᱞᱤᱧ ᱛᱟᱦᱮᱱᱟ᱾ ᱟᱨ ᱥᱟᱱᱟᱢ ᱜᱮᱠᱚ ᱟᱸᱡᱚᱢᱟ, ᱞᱟᱣᱩᱰ ᱥᱯᱤᱠᱟᱨ ᱮᱢ ᱠᱟᱛᱮ ᱞᱤᱧ ᱫᱚᱦᱚ ᱠᱟᱜᱼᱟ ᱢᱳᱵᱟᱭᱤᱞ ᱨᱮ᱾ ᱥᱟᱱᱟᱢ ᱜᱮᱠᱚ ᱟᱸᱡᱚᱢᱟ, ᱜᱚ, ᱵᱟᱵᱟ, ᱵᱚᱭᱦᱟ, ᱢᱤᱥᱤ ᱡᱚᱛᱚ ᱜᱮᱠᱚ ᱟᱸᱡᱚᱢᱟ, ᱜᱤᱫᱽᱨᱟᱹ ᱯᱤᱫᱽᱨᱟᱹ ᱠᱚ ᱢᱮᱱ ᱫᱟᱠᱚ, "ᱵᱟᱵᱟ, ᱱᱤᱭᱟᱹ ᱫᱚ ᱪᱮᱫ ᱦᱩᱭᱩᱜ ᱠᱟᱱᱟ?" ᱯᱨᱚᱛᱷᱚᱢ ᱯᱨᱚᱛᱷᱚᱢ ᱠᱚ ᱢᱮᱛᱟᱞᱤᱧ ᱠᱟᱱ ᱛᱟᱦᱮᱸᱫ, "ᱵᱟᱵᱟ, ᱪᱮᱫ ᱦᱩᱭᱩᱜ ᱠᱟᱱᱟ?" ᱟᱫᱚᱧ ᱢᱮᱱᱫᱟ, "ᱟᱯᱮ ᱟᱸᱡᱚᱢ ᱯᱮ, ᱱᱤᱛ ᱯᱮ ᱵᱩᱡᱟ᱾" ᱟᱫᱚ ᱱᱮᱛᱟᱨ ᱫᱚ ᱡᱚᱛᱚ ᱜᱮᱠᱚ ᱵᱩᱡᱷᱟᱹᱣ ᱧᱟᱢ ᱫᱟ, ᱱᱤᱭᱟᱹ ᱫᱚ ᱟᱵᱚ ᱢᱟᱹᱱᱢᱤ ᱵᱟᱧᱪᱟᱣ ᱨᱮᱱᱟᱜ ᱠᱟᱛᱷᱟᱭ ᱞᱟᱹᱭ ᱦᱚᱪᱚᱭᱮᱫᱟ ᱜᱚᱢᱠᱮ᱾ ᱟᱫᱚ ᱤᱧ ᱠᱟᱱᱟ ᱚᱠᱟᱛᱮ ᱟᱹᱞᱤᱧ ᱡᱷᱟᱲᱠᱷᱚᱸᱰ ᱫᱤᱥᱚᱢ ᱨᱮ ᱚᱲᱟᱜ ᱨᱮᱱᱟᱜ ᱪᱮᱫ, ᱟᱹᱞᱤᱧ ᱞᱤᱧ ᱪᱟᱞᱟᱣ ᱠᱟᱱᱟ ᱟᱵᱮᱱ ᱴᱷᱮᱱ, ᱪᱮᱫ ᱠᱚᱨᱚᱱᱰᱤ ᱥᱮ ᱪᱮᱫ? ᱦᱳᱭ᱾ ᱟᱹᱞᱤᱧ ᱞᱤᱧ ᱪᱟᱞᱟᱣ ᱠᱟᱱᱟ᱾ ᱟᱨ ᱟᱵᱮᱱᱟᱜ ᱢᱤᱫᱴᱟᱝ 2000 ᱛᱤᱱᱟᱹᱜ ᱥᱟᱞ ᱨᱮ ᱢᱤᱫᱴᱟᱝ ᱩᱱᱜᱮ ᱯᱳᱭᱞᱳ ᱢᱤᱴᱤᱝ ᱞᱤᱧ ᱧᱮᱞ ᱟᱠᱟᱫ ᱛᱟᱵᱮᱱᱟ, ᱨᱤᱜᱮᱞ ᱢᱚᱭᱫᱟᱱ ᱡᱟᱢᱥᱮᱫᱽᱯᱩᱨ᱾ ᱦᱳᱭ, ᱦᱳᱭ᱾ ᱨᱤᱜᱮᱞ ᱢᱚᱭᱫᱟᱱ ᱚᱸᱰᱮ ᱫᱮᱥ ᱫᱤᱥᱚᱢ ᱨᱮᱱ ᱚᱠᱚᱭ ᱢᱤᱫᱴᱟᱝ ᱤᱭᱟᱹ ᱦᱮᱡ ᱞᱮᱱᱟ, ᱢᱟᱱᱮ ᱜᱩᱨᱩᱫᱮᱵ᱾ ᱦᱟᱞᱠᱟ ᱱᱤᱭᱟᱹ ᱠᱚ ᱞᱟᱹᱭ ᱠᱟᱛᱮ ᱜᱮ ᱥᱮᱸᱜᱮᱞ ᱚᱵᱷᱤᱡᱟᱱ ᱨᱮᱱ ᱯᱟᱸᱪ ᱨᱟᱭ ᱨᱮᱱ ᱜᱚᱢᱠᱮ ᱠᱚ ᱟᱹᱞᱤᱧ ᱠᱷᱚᱱ ᱡᱚᱦᱟᱨ ᱮᱢ ᱠᱟᱛᱮ, ᱥᱟᱨᱦᱟᱣ ᱮᱢ ᱠᱟᱛᱮ ᱱᱚᱰᱮ ᱴᱷᱤᱠ ᱜᱮᱭᱟ, ᱟᱹᱰᱤ ᱥᱟᱨᱦᱟᱣ᱾ ᱛᱚ ᱵᱟᱸᱠᱩᱲᱟ ᱡᱮᱞᱟ ᱳᱭᱮᱥᱴ ᱵᱮᱝᱜᱚᱞ ᱠᱷᱚᱱ ᱵᱚ ᱟᱸᱡᱚᱢ ᱠᱮᱜᱼᱟ ᱡᱮ ᱰᱨᱟᱢᱟ ᱠᱚ, ᱥᱤᱱᱮᱢᱟ ᱠᱚ, ᱦᱟᱺᱰᱤ ᱦᱟᱴ ᱠᱚ, ᱱᱚᱣᱟ ᱠᱚᱜᱮ ᱪᱟᱞᱟᱜ ᱠᱟᱱᱟ᱾ ᱟᱵᱚᱣᱟᱜ ᱥᱚᱢᱟᱡᱽ ᱵᱟᱧᱪᱟᱣ ᱞᱮᱠᱟᱱᱟᱜ ᱯᱚᱱᱛᱷᱟ, ᱮᱱᱮᱡ ᱥᱮᱨᱮᱧ, ᱨᱩ ᱨᱟᱦᱟ ᱢᱟᱫᱽᱫᱷᱚᱢ ᱛᱮᱫᱚ ᱵᱟᱭ ᱦᱩᱭᱩᱜ ᱠᱟᱱᱟ᱾ ᱴᱷᱤᱠ ᱜᱮᱭᱟ, ᱟᱹᱰᱤ ᱥᱟᱨᱦᱟᱣ᱾ ᱦᱮᱸ, ᱡᱚᱦᱟᱨ ᱜᱚᱢᱠᱮ᱾ ᱦᱮᱸ, ᱡᱚᱦᱟᱨ᱾ ᱡᱩᱢ ᱢᱤᱴᱤᱝ ᱨᱮ ᱥᱮᱞᱮᱫ ᱟᱠᱟᱱ ᱡᱚᱛᱚ ᱠᱚᱜᱮ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱚᱣᱟᱨ, ᱵᱳᱠᱟᱨᱳ, ᱡᱷᱟᱲᱠᱷᱚᱸᱰ, ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱞᱮ ᱛᱮᱦᱮᱧ ᱜᱚᱢᱠᱮ ᱱᱚᱣᱟ ᱨᱟᱢᱜᱚᱲ ᱡᱤᱞᱟᱹ ᱜᱳᱞᱟ ᱯᱨᱚᱠᱷᱚᱸᱰ ᱨᱮᱭᱟᱜ ᱢᱮᱲᱦᱟ ᱡᱟᱨᱟ ᱟᱛᱳ ᱨᱮ ᱚᱞ ᱤᱛᱩᱱ ᱟᱥᱲᱟ ᱞᱮ ᱩᱰᱷᱟᱹᱣ ᱠᱮᱜᱼᱟ᱾ ᱟᱨ ᱚᱸᱰᱮ ᱟᱭᱢᱟ ᱜᱮ ᱥᱴᱩᱰᱮᱱᱴ ᱠᱚ ᱟᱨ ᱜᱟᱨᱡᱮᱱ ᱠᱚᱠᱚ ᱡᱟᱣᱨᱟ ᱞᱮᱱᱟ, ᱟᱨ ᱠᱷᱟᱥ ᱠᱟᱛᱮ ᱢᱟᱦᱤᱞᱟ ᱠᱚ ᱰᱷᱮᱨ ᱠᱚ ᱡᱟᱣᱨᱟ ᱞᱮᱱᱟ᱾ ᱟᱫᱚ ᱟᱵᱚᱣᱟᱜ ᱟᱭᱥᱮᱠ ᱨᱮᱭᱟᱜ ᱢᱟᱫᱽᱫᱷᱚᱢ ᱛᱮ ᱟᱵᱚᱣᱟᱜ ᱥᱟᱱᱛᱟᱞᱤ ᱯᱟᱹᱨᱥᱤ ᱵᱟᱨᱮᱛᱮ ᱡᱚᱛᱚ ᱠᱚᱞᱮ ᱞᱟᱹᱭᱟᱫ ᱠᱚᱣᱟ, ᱟᱨ ᱱᱚᱣᱟ ᱚᱠᱟ ᱞᱮᱠᱟ ᱛᱮᱵᱚᱱ ᱵᱟᱲᱦᱟᱣᱟ, ᱵᱟᱧᱪᱟᱣᱟ, ᱨᱟᱡᱽ ᱵᱷᱟᱥᱟ ᱵᱚᱱ ᱵᱮᱱᱟᱣᱟ, ᱚᱱᱟ ᱠᱚ ᱠᱟᱛᱷᱟ ᱞᱮ ᱞᱟᱹᱭᱟᱫ ᱠᱚᱣᱟ᱾ ᱥᱟᱶ ᱥᱟᱶᱛᱮ ᱟᱵᱚᱣᱟᱜ ᱢᱤᱥᱚᱱ ᱡᱟᱦᱟᱸ ᱱᱤᱛᱚᱜ ᱪᱟᱞᱟᱜ ᱠᱟᱱ ᱛᱟᱵᱚᱱᱟ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ, ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ, ᱟᱨ ᱱᱚᱣᱟ ᱨᱮ ᱢᱟᱨᱮ ᱰᱟᱦᱟᱨ, ᱡᱟᱦᱟᱸ ᱫᱚ ᱨᱩᱢᱩᱜ ᱵᱩᱞᱩᱜ, ᱰᱟᱹᱱ ᱰᱟᱸᱰᱚᱢ, ᱦᱤᱸᱥᱠᱟᱹ ᱥᱩᱭᱟᱹ ᱵᱟᱹᱜᱤ ᱠᱟᱛᱮ ᱡᱟᱦᱟᱸ ᱱᱟᱣᱟ ᱰᱟᱦᱟᱨ, ᱦᱟᱥᱟ ᱵᱷᱟᱥᱟ ᱡᱟᱹᱛᱤ ᱫᱷᱚᱨᱚᱢ ᱡᱤᱛᱠᱟᱹᱨ ᱞᱟᱹᱜᱤᱫ ᱵᱚᱱ ᱡᱩᱢᱤᱫᱚᱜᱼᱟ, ᱚᱱᱟ ᱠᱚ ᱠᱟᱛᱷᱟ ᱞᱮ ᱞᱟᱹᱭ ᱥᱚᱫᱚᱨᱟᱜ ᱠᱚᱣᱟ᱾ ᱟᱫᱚ ᱱᱚᱣᱟ ᱠᱟᱛᱷᱟ ᱨᱮ ᱟᱹᱰᱤ ᱢᱚᱡᱽ ᱠᱚ ᱵᱩᱡᱷᱟᱹᱣ ᱠᱮᱫᱟ ᱟᱨ ᱨᱮᱵᱮᱱ ᱮᱱᱟ ᱠᱚ, ᱟᱨ ᱠᱷᱟᱥ ᱠᱟᱛᱮ ᱢᱟᱦᱤᱞᱟ ᱱᱚᱣᱟ ᱨᱮ ᱟᱹᱰᱤ ᱡᱳᱨᱥᱳᱨ ᱛᱮ ᱵᱷᱟᱜᱽ ᱠᱚ ᱦᱟᱛᱟᱣ ᱮᱫᱟ ᱟᱨ ᱱᱚᱣᱟ ᱠᱚ ᱠᱟᱛᱷᱟ ᱠᱚ ᱠᱩᱥᱤᱭᱟᱜ ᱠᱟᱱᱟ᱾ ᱠᱷᱟᱥ ᱠᱟᱛᱮ ᱱᱚᱣᱟ ᱦᱟᱺᱰᱤ ᱥᱚᱢᱟᱡᱽ ᱠᱷᱚᱡ ᱥᱟᱦᱟ, ᱱᱚᱣᱟ ᱫᱚ ᱢᱟᱦᱤᱞᱟ ᱠᱚ ᱰᱷᱮᱨ ᱠᱚ ᱥᱟᱯᱳᱨᱴ ᱠᱟᱱᱟ ᱟᱨ ᱢᱮᱱ ᱫᱟᱠᱚ ᱱᱚᱣᱟ ᱠᱚᱫᱚ ᱮᱠᱫᱚᱢ ᱦᱩᱭᱩᱜ ᱫᱚᱨᱠᱟᱨ, ᱛᱚᱵᱮ ᱠᱷᱟᱡ ᱜᱮ ᱟᱵᱚᱣᱟᱜ ᱥᱚᱢᱟᱡᱽ ᱞᱟᱦᱟ ᱥᱮᱫ ᱮ ᱛᱟᱲᱟᱢ ᱫᱟᱲᱮᱭᱟᱜᱼᱟ᱾ ᱟᱫᱚ ᱱᱚᱣᱟ ᱨᱮ ᱞᱮ ᱛᱟᱦᱮᱸ ᱠᱟᱱᱟ ᱢᱩᱠᱷᱭᱚ ᱚᱛᱤᱛᱷᱤ ᱞᱮᱠᱟᱛᱮ ᱤᱧ ᱫᱮᱣᱱᱟᱨᱟᱭᱚᱱ ᱢᱩᱨᱢᱩ, ᱟᱨ ᱟᱭᱥᱮᱠ ᱠᱳᱚᱨᱰᱤᱱᱮᱴᱚᱨ ᱵᱳᱠᱟᱨᱳ ᱡᱤᱞᱟ, ᱥᱟᱨᱱᱟ ᱫᱷᱚᱨᱚᱢ ᱢᱟᱱᱰᱣᱟ ᱡᱷᱟᱲᱠᱷᱚᱸᱰ ᱯᱨᱚᱫᱮᱥ, ᱨᱟᱸᱪᱤ ᱡᱤᱞᱟ ᱟᱥᱟ ᱯᱨᱮᱥᱤᱰᱮᱱᱴ ᱵᱷᱩᱵᱽᱱᱮᱥᱚᱨ ᱦᱮᱢᱵᱨᱚᱢ, ᱟᱨ ᱟᱹᱫᱤᱵᱟᱹᱥᱤ ᱢᱟᱦᱤᱞᱟ ᱢᱳᱨᱪᱟ ᱚᱫᱷᱭᱚᱠᱥ ᱵᱳᱠᱟᱨᱳ ᱡᱤᱞᱟ ᱨᱮ ᱞᱚᱞᱤᱛᱟ ᱥᱚᱨᱮᱱ, ᱟᱨ ᱨᱟᱢᱜᱚᱲ ᱡᱤᱞᱟ ᱢᱟᱦᱤᱞᱟ ᱢᱳᱨᱪᱟ ᱚᱫᱷᱭᱚᱠᱥ ᱳᱞᱮᱥᱚᱨᱤ ᱦᱮᱢᱵᱨᱚᱢ, ᱥᱟᱶᱛᱮ ᱜᱳᱞᱟ ᱯᱨᱚᱠᱷᱚᱸᱰ ᱚᱫᱷᱭᱚᱠᱥ ᱵᱤᱡᱚᱭ ᱴᱩᱰᱩ, ᱮᱢᱟᱱ ᱠᱚ ᱞᱮ ᱥᱮᱴᱮᱨ ᱞᱮ ᱛᱟᱦᱮᱸ ᱠᱟᱱᱟ᱾ ᱠᱟᱨᱡᱚᱠᱨᱚᱢ ᱟᱹᱰᱤ ᱱᱟᱯᱟᱭ ᱛᱮ ᱦᱩᱭᱱᱟ, ᱴᱷᱤᱠ ᱛᱮ ᱦᱩᱭᱱᱟ᱾ ᱟᱨ ᱛᱤᱦᱤᱧ ᱥᱮᱛᱟᱜ 10 ᱵᱟᱡᱮ ᱜᱚᱢᱠᱮ ᱢᱤᱫᱴᱮᱱ ᱠᱷᱚᱵᱚᱨ ᱞᱟᱹᱭᱛᱮ ᱢᱤᱫᱴᱮᱱ ᱯᱮᱴᱨᱣᱟᱨ ᱯᱨᱚᱠᱷᱚᱸᱰ ᱨᱮᱭᱟᱜ ᱤᱨᱩᱣᱟᱹ ᱵᱮᱲᱟ ᱟᱛᱳ ᱨᱮᱱ ᱵᱟᱞᱮᱥ ᱢᱩᱨᱢᱩ ᱟᱭᱟᱜ ᱫᱩᱠ ᱞᱟᱹᱭᱛᱮ ᱥᱮᱴᱮᱨ ᱞᱮᱱᱟᱭ ᱤᱧ ᱴᱷᱮᱱ᱾ ᱟᱫᱚ ᱩᱱᱤᱭᱟᱜ ᱫᱩᱠ ᱫᱚ ᱱᱚᱣᱟ ᱛᱟᱭ ᱡᱮ ᱩᱱᱤ ᱨᱮᱱ ᱠᱩᱲᱤ ᱜᱤᱫᱽᱨᱟᱹ ᱦᱚᱸ ᱱᱚᱣᱟ ᱯᱟᱨᱚᱢᱮᱱ 1 ᱮᱯᱨᱤᱞ ᱯᱮᱴᱨᱚᱵᱟᱲᱤ ᱥᱩᱨ ᱨᱮ ᱱᱚᱣᱟ ᱪᱤᱱᱤᱭᱟᱜᱟᱲᱟ ᱠᱚ ᱢᱮᱛᱟᱜᱼᱟ, ᱚᱱᱛᱮ ᱨᱮ ᱰᱨᱟᱢᱟ ᱦᱩᱭ ᱞᱮᱱᱟ᱾ ᱟᱫᱚ ᱚᱱᱟ ᱰᱨᱟᱢᱟ ᱨᱮᱜᱮ ᱢᱤᱫᱴᱮᱱ ᱠᱚᱲᱟ ᱥᱟᱶᱛᱮ ᱫᱟᱹᱲ ᱠᱮᱜᱼᱟ᱾ ᱟᱫᱚ ᱫᱟᱹᱲ ᱠᱮᱫ ᱛᱟᱭᱚᱢ ᱜᱚᱴᱟᱭ ᱥᱮᱸᱫᱽᱨᱟ ᱵᱟᱲᱟ ᱠᱮᱫᱮᱭᱟ, ᱯᱮᱲᱟ ᱚᱲᱟᱜ ᱠᱚᱨᱮ ᱵᱟᱭ ᱧᱟᱢ ᱫᱟᱲᱮᱭᱟᱫᱮᱭᱟ᱾ ᱛᱟᱭᱚᱢ ᱫᱚ ᱩᱱᱤ ᱠᱩᱲᱤ ᱜᱤᱫᱽᱨᱟᱹ ᱫᱚ ᱡᱟᱦᱟᱸᱭ ᱠᱚᱲᱟ ᱥᱟᱶᱛᱮ ᱫᱟᱹᱲ ᱞᱮᱫᱟ, ᱩᱱᱤ ᱥᱟᱶᱛᱮ ᱦᱮᱡ ᱮᱱᱟᱭ ᱚᱲᱟᱜ᱾ ᱟᱫᱚᱭ ᱦᱮᱡ ᱮᱱ ᱠᱷᱟᱡ ᱫᱚ ᱛᱟᱭᱚᱢ ᱫᱚ ᱟᱠᱚ ᱟᱛᱳ ᱨᱮᱱ ᱢᱟᱹᱡᱷᱤ ᱢᱚᱬᱮ ᱦᱚᱲ ᱠᱚᱠᱚ ᱡᱟᱣᱨᱟᱭᱮᱱᱟ᱾ ᱟᱨ ᱡᱟᱣᱨᱟ ᱠᱟᱛᱮ ᱠᱩᱞᱤ ᱠᱮᱫᱮᱭᱟᱠᱚ ᱡᱮ ᱚᱠᱚᱭ ᱠᱟᱱᱟᱭ, ᱟᱫᱚ ᱞᱟᱹᱭᱟᱫ ᱠᱚᱣᱟᱭ ᱱᱩᱭ ᱫᱚ ᱱᱩᱭ ᱠᱟᱱᱟᱭ᱾ ᱟᱫᱚ ᱱᱩᱠᱤᱱ ᱫᱚ ᱢᱟᱱᱮ ᱟᱹᱠᱤᱱ ᱠᱤᱱ ᱠᱩᱥᱤ ᱨᱟᱹᱡᱤ ᱟᱠᱟᱱᱟ᱾ ᱟᱨ ᱱᱩᱠᱤᱱ ᱫᱚ ᱢᱟᱱᱮ ᱡᱩᱨᱤ ᱯᱟᱹᱨᱤ ᱠᱟᱹᱠᱤᱱ ᱞᱟᱹᱠᱛᱤᱭᱟ, ᱡᱩᱨᱤ ᱯᱟᱹᱨᱤ ᱠᱤᱱ ᱠᱷᱚᱡᱽ ᱠᱟᱱᱟ ᱠᱤᱱ, ᱵᱟᱯᱞᱟᱜ ᱠᱤᱱ ᱠᱷᱚᱡᱽ ᱠᱟᱱᱟ᱾ ᱟᱫᱚ ᱩᱱᱨᱮ ᱪᱤᱨᱩᱵᱮᱲᱟ ᱟᱛᱳ ᱨᱮᱱ ᱢᱟᱹᱡᱷᱤ ᱠᱚ ᱢᱚᱬᱮ ᱦᱚᱲ ᱠᱚ ᱱᱩᱭ ᱠᱚ ᱢᱮᱛᱟᱭ ᱠᱟᱱᱟ ᱡᱮ ᱟᱢ ᱫᱚ ᱯᱟᱹᱦᱞᱮ ᱫᱚ ᱯᱟᱴᱷᱮ ᱠᱮᱴᱮᱡ ᱞᱟᱜᱟᱣ ᱟᱢᱟ, ᱟᱨ ᱯᱟᱴᱷᱮ ᱠᱮᱴᱮᱡ ᱞᱟᱜᱟᱣ ᱟᱢᱟ, ᱤᱱᱟᱹ ᱛᱟᱭᱚᱢ ᱱᱚᱣᱟ ᱠᱟᱛᱷᱟ ᱫᱚ ᱵᱤᱪᱟᱹᱨ ᱦᱩᱭᱩᱜᱼᱟ᱾ ᱟᱫᱚ ᱯᱟᱴᱷᱮ ᱠᱮᱴᱮᱡ ᱫᱚ ᱪᱮᱫ ᱞᱟᱜᱟᱣ ᱤᱧᱟ? ᱟᱫᱚ ᱯᱟᱴᱷᱮ ᱠᱮᱴᱮᱡ ᱫᱚ ᱪᱮᱫᱟᱜ ᱥᱮ ᱱᱩᱭ ᱠᱚᱲᱟ ᱯᱟᱹᱴᱤ ᱨᱮᱱ ᱢᱟᱹᱡᱷᱤ ᱦᱟᱲᱟᱢ ᱦᱚᱸ ᱜᱟᱨᱡᱮᱱ ᱠᱚᱦᱚᱸ ᱢᱟᱱᱮ ᱥᱟᱵ ᱠᱚ ᱦᱩᱭᱩᱜᱚᱜᱼᱟ, ᱟᱨ ᱩᱱᱠᱩ ᱱᱚᱰᱮ ᱵᱟᱹᱱᱩᱜ ᱠᱚᱣᱟ, ᱚᱱᱟ ᱞᱟᱹᱜᱤᱫ ᱛᱮ ᱵᱟᱱᱟᱨ ᱥᱮᱱᱟᱜ ᱠᱷᱟᱨᱪᱟ ᱱᱤᱛᱚᱜ ᱫᱚ ᱟᱢᱜᱮ ᱞᱟᱜᱟᱣ ᱟᱢᱟ᱾ ᱠᱷᱟᱨᱪᱟ ᱵᱚᱞᱮ ᱛᱚ ᱱᱤᱛᱚᱜ 25,000 ᱴᱟᱠᱟ ᱟᱢ ᱱᱚᱰᱮ ᱡᱟᱢᱟᱭ ᱦᱩᱭᱩᱜ ᱛᱟᱢᱟ᱾ ᱟᱨ ᱵᱟᱝᱠᱷᱟᱡ ᱫᱚ ᱵᱟᱨᱭᱟ 10-10 ᱠᱤᱞᱳ ᱨᱮᱱ ᱠᱷᱟᱹᱥᱤ, 30 ᱵᱳᱛᱚᱞ ᱯᱟᱹᱣᱨᱟᱹ ᱟᱨ 40 ᱠᱤᱞᱳ ᱪᱟᱣᱞᱮ᱾ ᱟᱫᱚ ᱚᱱᱠᱟ ᱠᱚ ᱢᱮᱱ ᱠᱮᱫ ᱠᱷᱟᱡ ᱫᱚ ᱱᱩᱭ ᱫᱚ 25,000 ᱴᱟᱠᱟ, ᱪᱟᱦᱮ ᱛᱚ ᱱᱚᱣᱟ ᱠᱚ ᱡᱤᱱᱤᱥ ᱚᱠᱟᱨᱮ ᱧᱟᱢᱟᱭ? ᱛᱚ ᱵᱟᱭ ᱧᱟᱢ ᱫᱟᱲᱮᱭᱟᱜ ᱠᱟᱱᱟ, ᱵᱟᱭ ᱧᱟᱢ ᱫᱟᱲᱮᱭᱟᱜ ᱠᱟᱱ ᱠᱷᱟᱱ ᱢᱮᱱᱫᱟ, ᱯᱩᱨᱟᱹ ᱤᱧ ᱫᱚ ᱵᱟᱹᱧ ᱧᱟᱢ ᱫᱟᱲᱮᱭᱟᱜᱼᱟ, ᱩᱱᱟᱹᱜ ᱰᱷᱮᱨ ᱫᱚ ᱚᱠᱟᱨᱤᱧ ᱡᱚᱜᱟᱲ ᱜᱚᱫᱟ? ᱢᱮᱱᱠᱷᱟᱱ ᱛᱟᱦᱞᱮ ᱛᱚᱞᱮ ᱨᱮᱱᱟᱜ ᱠᱟᱛᱷᱟ ᱦᱩᱭ ᱵᱚᱱ ᱨᱚᱲ᱾ ᱟᱫᱚ ᱚᱱᱟᱨᱤᱧ ᱟᱫᱚ ᱢᱮᱱᱫᱟ, ᱢᱟᱹᱡᱷᱤ ᱦᱟᱲᱟᱢ ᱫᱚ ᱩᱱᱤ ᱫᱚ ᱱᱤᱫᱚᱞ ᱜᱮ ᱛᱟᱦᱮᱱ ᱠᱟᱱᱟᱭ ᱟᱞᱮ ᱟᱹᱛᱩ ᱨᱮᱫᱚ᱾ ᱩᱱᱤ ᱫᱚ ᱠᱷᱟᱹᱞᱤ ᱦᱚᱲ ᱠᱚ ᱡᱟᱣᱨᱟᱭᱮᱱ ᱜᱮ, ᱩᱱᱤ ᱫᱚ ᱛᱷᱤᱨ ᱠᱚᱜᱼᱟᱭ᱾ ᱟᱨ ᱵᱟᱹᱠᱤ ᱪᱟᱨ ᱯᱟᱸᱪ ᱦᱚᱲ ᱢᱮᱱᱟᱜ ᱠᱚᱣᱟ, ᱩᱱᱠᱩ ᱜᱮ ᱡᱮ ᱡᱮᱢᱚᱱ ᱠᱚ ᱨᱚᱲᱟ ᱥᱚᱢᱟᱡᱽ ᱨᱮ, ᱡᱟᱦᱟᱸᱭ ᱜᱮ ᱡᱟᱦᱟᱸ ᱛᱤᱱᱟᱹᱜ ᱰᱟᱲᱚᱢ ᱫᱟᱲᱮᱭᱟᱜ ᱠᱚ᱾ ᱟᱫᱚ ᱩᱱᱠᱩ ᱜᱮᱠᱚ ᱢᱮᱱ ᱠᱟᱱ ᱛᱟᱦᱮᱱᱟ᱾ ᱥᱮ ᱚᱱᱟᱛᱮ ᱤᱧ ᱨᱮᱱ ᱠᱩᱲᱤ ᱜᱤᱫᱽᱨᱟᱹ ᱟᱨ ᱩᱱᱤ ᱡᱟᱦᱟᱸᱭ ᱠᱚᱲᱟᱭ ᱟᱹᱜᱩ ᱞᱮᱫᱮᱭᱟ, ᱩᱱᱠᱤᱱ ᱫᱚᱠᱤᱱ ᱟᱸᱡᱚᱢ ᱠᱮᱫᱟ, ᱢᱟᱱᱮ ᱤᱧ ᱵᱟᱵᱟ ᱫᱚ ᱱᱟᱜ ᱫᱚᱢᱮ ᱠᱚ ᱫᱟᱞᱮᱭᱟ, ᱟᱨ ᱵᱟᱠᱷᱟᱱ ᱩᱱᱟᱹᱜ ᱴᱟᱠᱟ ᱠᱚ ᱦᱟᱛᱟᱣᱮᱭᱟ᱾ ᱚᱱᱟᱛᱮ ᱩᱱᱠᱤᱱ ᱫᱚ ᱦᱟᱯᱮ ᱦᱟᱯᱮ ᱛᱮ ᱟᱨᱚ ᱠᱤᱱ ᱫᱟᱹᱲ ᱪᱟᱞᱟᱣ ᱮᱱᱟ ᱡᱟᱦᱟᱸ ᱨᱮ ᱩᱱᱤ ᱠᱚᱲᱟ ᱚᱲᱟᱜ ᱠᱟᱱᱟ ᱚᱸᱰᱮ᱾ ᱟᱫᱚ ᱩᱱᱠᱤᱱ ᱦᱚᱸᱠᱤᱱ ᱵᱚᱛᱚᱨ ᱟᱠᱟᱱᱟ, ᱱᱚᱝᱠᱟ ᱱᱚᱝᱠᱟ ᱫᱟᱞ ᱫᱟᱯᱟᱞ ᱱᱟᱜ ᱦᱩᱭᱩᱜᱼᱟ, ᱚᱱᱟ ᱠᱷᱟᱹᱛᱤᱨ ᱛᱮ ᱩᱱᱠᱩ ᱦᱚᱸ ᱵᱟᱠᱚ ᱦᱤᱡᱩᱜ ᱠᱟᱱᱟ᱾ ᱟᱨ ᱤᱧ ᱦᱚᱸ ᱱᱚᱜᱼᱚᱭ ᱴᱟᱠᱟ ᱡᱚᱜᱟᱲ ᱠᱚ ᱢᱮᱱ ᱠᱟᱣᱫᱤᱧᱟ᱾ ᱟᱫᱚ ᱴᱟᱠᱟ ᱢᱟ ᱵᱟᱹᱧ ᱡᱚᱜᱟᱲ ᱫᱟᱲᱮᱭᱟᱜ ᱠᱟᱱ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱ ᱟᱯᱮ ᱟᱸᱡᱚᱢ ᱵᱟᱲᱟ ᱟᱠᱟᱫ ᱤᱧ ᱡᱮ ᱵᱮᱥ ᱯᱮ ᱠᱟᱹᱢᱤ ᱠᱟᱱᱟ ᱟᱨ ᱟᱹᱰᱤ ᱜᱟᱱ ᱦᱚᱲ ᱯᱮ ᱵᱟᱧᱪᱟᱣ ᱵᱟᱲᱟ ᱟᱠᱟᱫ ᱠᱚᱣᱟ᱾ ᱚᱱᱟ ᱠᱷᱟᱹᱛᱤᱨ ᱛᱮ ᱤᱧ ᱫᱚ ᱟᱢ ᱴᱷᱮᱱ ᱞᱟᱹᱞᱤᱥ ᱤᱧ ᱦᱮᱡ ᱟᱠᱟᱱᱟ᱾ ᱟᱫᱚ ᱪᱮᱫ ᱞᱮᱠᱟᱛᱮ ᱤᱧ ᱵᱟᱧᱪᱟᱣ ᱫᱟᱲᱮᱭᱟᱜ ᱟᱹᱧ ᱥᱮ ᱵᱟᱹᱧ ᱵᱟᱧᱪᱟᱣ ᱫᱟᱲᱮᱭᱟᱜᱼᱟ, ᱚᱱᱟ ᱠᱚ ᱠᱟᱛᱷᱟᱭ ᱞᱟᱹᱭ ᱥᱚᱫᱚᱨ ᱠᱮᱫᱟ ᱤᱧ ᱴᱷᱮᱱ᱾ ᱟᱫᱚ ᱤᱧ ᱦᱚᱧ ᱞᱟᱹᱭ ᱟᱫᱮᱭᱟ ᱱᱚᱛᱮ ᱠᱷᱚᱡ, ᱢᱮᱛᱟ ᱫᱮᱭᱟᱹᱧ, ᱟᱹᱫᱤᱵᱟᱹᱥᱤ ᱥᱮᱸᱜᱮᱞ ᱚᱵᱷᱤᱭᱟᱱ ᱢᱟ ᱟᱞᱮ ᱢᱟ ᱵᱮᱥ ᱜᱮᱞᱮ ᱠᱟᱹᱢᱤ ᱠᱟᱱ, ᱟᱞᱮᱭᱟᱜ ᱦᱤᱥᱟᱹᱵ ᱛᱮ, ᱟᱞᱮᱭᱟᱜ ᱢᱚᱛᱚᱵ ᱛᱮᱫᱚ᱾ ᱟᱫᱚ ᱟᱯᱮ ᱠᱚᱜᱮ ᱛᱚ ᱟᱹᱫᱤᱵᱟᱹᱥᱤ ᱥᱮᱸᱜᱮᱞ ᱚᱵᱷᱤᱭᱟᱱ ᱢᱟ ᱵᱟᱯᱮ ᱠᱩᱥᱤᱭᱟᱜᱼᱟ ᱟᱨ ᱱᱚᱣᱟ ᱫᱚᱯᱮ ᱵᱤᱨᱳᱫᱷᱟ᱾ ᱟᱨ ᱱᱚᱜᱼᱚ ᱱᱚᱝᱠᱟ ᱫᱩᱠ ᱯᱟᱲᱟᱣ ᱟᱯᱮ ᱠᱟᱱᱟ, ᱩᱱ ᱨᱮᱫᱚ ᱯᱮ ᱦᱤᱡᱩᱜ ᱠᱟᱱᱟ ᱱᱚᱰᱮ᱾ ᱟᱫᱚᱭ ᱢᱮᱱᱫᱟ, ᱦᱮᱸ, ᱱᱚᱣᱟ ᱫᱚ ᱴᱷᱤᱠ ᱜᱮᱢ ᱢᱮᱱᱮᱫᱟ, ᱟᱞᱮ ᱦᱚᱸ ᱢᱟᱱᱮ ᱟᱹᱰᱤ ᱱᱚᱣᱟ ᱵᱤᱥᱚᱭ ᱛᱮᱠᱚ ᱞᱟᱹᱭ ᱟᱞᱮᱭᱟ, ᱵᱟᱠᱚ ᱴᱷᱤᱠᱟ, ᱱᱚᱝᱠᱟ ᱦᱟᱠᱚ ᱦᱟᱱᱠᱟ ᱦᱟᱠᱚ᱾ ᱟᱫᱚ ᱯᱷᱤᱨ ᱵᱷᱤ ᱥᱚᱪᱟᱣ ᱠᱤᱫᱤᱧ, ᱵᱟᱝ, ᱪᱟᱞᱟᱣ ᱞᱮᱜᱟᱜ ᱤᱧ, ᱱᱩᱠᱩ ᱜᱮ ᱵᱟᱧᱪᱟᱣ ᱵᱟᱲᱟ ᱟᱠᱟᱫ ᱠᱚᱣᱟ ᱠᱚ ᱱᱚᱣᱟ ᱟᱲᱮ ᱯᱟᱥᱮ ᱠᱚᱨᱮ, ᱟᱨ ᱵᱟᱧᱪᱟᱣ ᱠᱟᱛᱷᱟ ᱱᱩᱠᱩ ᱜᱮᱠᱚ ᱨᱚᱲᱟ᱾ ᱟᱨ 2016 ᱨᱮ ᱩᱱᱤ ᱨᱮᱱ ᱟᱡ ᱫᱟᱫᱟ ᱜᱮ, ᱡᱟᱦᱟᱸ ᱫᱚ ᱵᱤᱨᱥᱟ ᱢᱩᱨᱢᱩ ᱠᱚ ᱢᱮᱛᱟᱭᱟ, ᱩᱱᱤ ᱦᱚᱸ ᱚᱱᱠᱟ ᱜᱮ ᱱᱚᱣᱟ ᱠᱩᱲᱤ ᱠᱚᱲᱟ ᱵᱟᱨᱮ ᱛᱮᱜᱮ ᱟᱡ ᱨᱮᱱ ᱦᱚᱯᱚᱱ ᱮ ᱵᱟᱹᱲᱤᱡ ᱞᱮᱫ ᱠᱷᱚᱱ 1,60,000 ᱩᱱᱤ ᱦᱚᱸᱠᱚ ᱰᱟᱲᱚᱢ ᱞᱮᱫᱮᱭᱟ᱾ ᱩᱱᱤ ᱠᱚ ᱟᱸᱡᱚᱢ ᱟᱫᱮ ᱛᱟᱦᱮᱱᱟ 2016 ᱨᱮ᱾ ᱟᱫᱚ ᱩᱱᱨᱮ ᱚᱱᱠᱟᱜᱮ ᱩᱱᱤ ᱦᱚᱸ ᱢᱟᱱᱮ ᱴᱟᱠᱟ ᱥᱮᱸᱫᱽᱨᱟ ᱥᱮᱸᱫᱽᱨᱟ ᱛᱮ, ᱢᱟᱱᱮ ᱴᱟᱠᱟ ᱥᱮᱸᱫᱽᱨᱟ ᱢᱟᱱᱮ ᱡᱟᱢᱤᱱ ᱟᱹᱠᱷᱨᱤᱧ ᱞᱟᱹᱜᱤᱫ ᱦᱚᱲ ᱡᱚᱜᱟᱲᱮᱫ ᱠᱚ ᱛᱟᱦᱮᱱᱟ ᱡᱮ ᱡᱟᱢᱤᱱ ᱚᱠᱚᱭ ᱴᱷᱮᱱᱤᱧ ᱟᱹᱠᱷᱨᱤᱧᱟ ᱟᱨ ᱴᱟᱠᱟ ᱯᱚᱭᱥᱟ 1,60,000 ᱤᱧ ᱡᱚᱜᱟᱲᱟ, ᱛᱚᱵᱮ ᱛᱚ ᱢᱟᱱᱮ ᱮᱢᱤᱧ, ᱛᱚᱵᱮ ᱛᱚ ᱤᱧ ᱫᱚᱠᱚ ᱤᱠᱟᱹᱭᱤᱧᱟᱹ᱾ ᱟᱫᱚ ᱚᱱᱟ ᱴᱟᱠᱟ ᱥᱮᱸᱫᱽᱨᱟ ᱥᱮᱸᱫᱽᱨᱟ ᱛᱮᱜᱮ ᱟᱞᱮ ᱴᱷᱮᱡ ᱮ ᱥᱮᱴᱮᱨ ᱞᱮᱱᱟ᱾ ᱟᱫᱚ ᱥᱮᱴᱮᱨ ᱞᱮᱱᱟᱭ ᱩᱱᱨᱮ ᱟᱞᱮ ᱵᱤᱪᱟᱹᱨ ᱞᱟᱹᱭ ᱟᱫᱮᱭᱟ ᱡᱮ ᱟᱞᱮ ᱫᱚ 1,60,000 ᱴᱟᱠᱟ ᱦᱚᱸ ᱵᱟᱝᱞᱮ ᱮᱢ ᱦᱚᱪᱚᱣᱟᱢᱟ ᱟᱨ ᱟᱞᱮ ᱡᱟᱢᱤᱱ ᱦᱚᱸ ᱵᱟᱝᱞᱮ ᱠᱤᱨᱤᱧ ᱛᱟᱢᱟ᱾ ᱟᱢ ᱫᱚ ᱡᱩᱫᱤ ᱟᱞᱮ ᱴᱷᱮᱱᱮᱢ ᱥᱚᱢᱯᱚᱨᱠ ᱠᱮᱫᱟ, ᱵᱤᱪᱟᱹᱨᱮᱢ ᱫᱚᱦᱚ ᱠᱮᱫᱟ, ᱢᱮᱱᱠᱷᱟᱱ ᱱᱚᱣᱟ ᱫᱚᱨᱵᱟᱨ ᱟᱞᱮ ᱯᱷᱤᱨᱤ ᱛᱮᱞᱮ ᱪᱟᱵᱟ ᱠᱟᱛᱟᱢᱟ᱾ ᱟᱨ ᱚᱱᱟ ᱫᱚᱨᱵᱟᱨ ᱨᱮ ᱟᱞᱮ ᱞᱮ ᱥᱮᱴᱮᱨ ᱞᱮᱱᱟ, ᱚᱱᱟᱨᱮ ᱯᱮ ᱟᱛᱳ ᱨᱮᱱ ᱦᱚᱲ ᱠᱚ ᱫᱩᱲᱩᱵ ᱞᱮᱱᱟ᱾ ᱟᱨ ᱟᱞᱮ ᱦᱚᱸᱞᱮ ᱥᱮᱴᱮᱨ ᱞᱮᱱᱟ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱡ᱾ ᱟᱨ ᱚᱱᱟ ᱠᱟᱛᱷᱟ ᱨᱮ ᱛᱮ ᱨᱟᱯᱟᱪᱟᱜ ᱦᱩᱭᱮᱱᱟ᱾ ᱚᱱᱟ ᱛᱟᱞᱟᱨᱮ ᱱᱩᱭ ᱯᱷᱤᱨᱤ ᱛᱮ ᱥᱟᱱᱟᱢ ᱞᱮ ᱠᱟᱹᱢᱤ ᱞᱮᱫ ᱛᱟᱭᱟ, ᱞᱮ ᱯᱷᱤᱨᱤ ᱛᱮᱞᱮ ᱯᱟᱨᱚᱢ ᱞᱮᱫᱮᱭᱟ᱾ 1,60,000 ᱴᱟᱠᱟ ᱵᱟᱝᱞᱮ ᱞᱟᱜᱟᱣ ᱦᱚᱪᱚ ᱟᱫᱮᱭᱟ᱾ ᱟᱫᱚ ᱚᱱᱟ ᱠᱷᱟᱹᱛᱤᱨ ᱛᱮ ᱩᱱᱤ ᱫᱚ ᱟᱵᱚᱨᱮᱱ ᱠᱟᱨᱡᱚᱠᱚᱨᱛᱟᱭ ᱵᱮᱱᱟᱣ ᱟᱠᱟᱱᱟ᱾ ᱟᱨ ᱡᱟᱦᱟᱸ ᱨᱮᱜᱮ ᱢᱤᱴᱤᱝ ᱠᱚ ᱮᱢᱟᱱ ᱠᱚ ᱦᱩᱭᱩᱜᱼᱟ, ᱦᱟᱲᱟᱢ ᱵᱩᱲᱦᱤ ᱵᱟᱱᱟᱨ ᱠᱤᱱ ᱪᱟᱞᱟᱜᱼᱟ ᱩᱱᱠᱤᱱ ᱫᱚ ᱟᱵᱚᱣᱟᱜ ᱢᱤᱴᱤᱝ ᱟᱸᱡᱚᱢ᱾ ᱟᱫᱚ ᱚᱱᱟ ᱠᱷᱟᱹᱛᱤᱨ ᱛᱮ ᱩᱱᱤ ᱜᱮ ᱟᱹᱜᱩ ᱞᱮᱫᱮᱭᱟᱭ ᱡᱮ ᱤᱧ ᱫᱚ ᱱᱚᱝᱠᱟ ᱩᱱᱨᱮ ᱠᱚ ᱵᱟᱧᱪᱟᱣ ᱞᱤᱫᱤᱧᱟ, ᱟᱫᱚ ᱫᱮᱞᱟᱝ ᱟᱢ ᱦᱚᱸ ᱪᱟᱞᱟᱜ ᱢᱮ, ᱯᱟᱥᱮᱡ ᱠᱚ ᱵᱟᱧᱪᱟᱣ ᱢᱮᱭᱟ᱾ ᱟᱫᱚ ᱚᱱᱟ ᱠᱷᱟᱹᱛᱤᱨ ᱛᱮᱜᱮ ᱩᱱᱤᱭᱟᱜ ᱠᱟᱛᱷᱟ ᱞᱮᱠᱟ ᱛᱮᱜᱮ ᱟᱹᱜᱩ ᱠᱮᱫᱮᱭᱟᱭ ᱟᱨ ᱱᱚᱣᱟ ᱠᱚ ᱠᱟᱛᱷᱟ ᱚᱱᱮ ᱫᱚᱦᱚ ᱠᱮᱜᱼᱟᱭ᱾ ᱟᱫᱚ ᱩᱱᱤ ᱱᱚᱛᱮ ᱠᱷᱚᱱ ᱤᱧ ᱥᱟᱡᱮᱥᱚᱱ ᱤᱧ ᱮᱢᱟ ᱦᱟᱫᱮᱭᱟ ᱡᱮ ᱟᱹᱫᱤᱵᱟᱹᱥᱤ ᱥᱮᱸᱜᱮᱞ ᱟᱵᱷᱤᱭᱟᱱ ᱫᱚ ᱱᱚᱣᱟ ᱱᱚᱣᱟ ᱠᱚ ᱡᱤᱱᱤᱥᱮ ᱠᱟᱹᱢᱤᱭᱟ, ᱟᱵᱚᱣᱟᱜ ᱠᱟᱹᱢᱤ ᱦᱚᱨᱟᱧ ᱞᱟᱹᱭ ᱟᱫᱮᱭᱟ᱾ ᱟᱨ ᱱᱚᱣᱟ ᱠᱚ ᱡᱩᱫᱤ ᱟᱢᱮᱢ ᱠᱩᱥᱤᱭᱟᱜ ᱠᱟᱱᱟ, ᱱᱚᱣᱟ ᱠᱚ ᱵᱤᱪᱟᱹᱨᱮᱢ ᱮᱠᱥᱮᱯᱴ ᱮᱫᱟ, ᱢᱮᱱᱠᱷᱟᱡ ᱫᱚ ᱢᱤᱫᱴᱮᱱ ᱟᱯᱞᱤᱠᱮᱥᱚᱱ ᱚᱞ ᱢᱮ, ᱟᱨ ᱟᱯᱞᱤᱠᱮᱥᱚᱱ ᱯᱨᱚᱠᱷᱚᱸᱰ ᱚᱫᱷᱭᱚᱠᱥ ᱧᱩᱛᱩᱢ ᱛᱮ ᱚᱞ ᱢᱮ ᱯᱮᱴᱨᱚᱣᱟᱨ, ᱟᱨ ᱢᱟᱱᱮ ᱟᱨ ᱚᱞ ᱢᱮ ᱡᱮ ᱱᱚᱣᱟ ᱟᱹᱫᱤᱵᱟᱹᱥᱤ ᱥᱮᱸᱜᱮᱞ ᱟᱵᱷᱤᱭᱟᱱ ᱟᱨ ᱢᱟᱱᱮ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱡᱟᱦᱟᱸ ᱦᱚᱨ ᱫᱤᱥᱟᱹ ᱩᱫᱩᱜ ᱢᱮᱱᱟᱜᱼᱟ, ᱡᱟᱦᱟᱸ ᱱᱩᱠᱩ ᱠᱚ ᱠᱟᱹᱢᱤ ᱠᱟᱱᱟ, ᱚᱱᱟ ᱠᱚ ᱠᱟᱹᱢᱤ ᱤᱧ ᱠᱩᱥᱤᱭᱟᱜ ᱠᱟᱹᱱᱟᱹᱧ ᱟᱨ ᱱᱚᱣᱟ ᱠᱚᱧ ᱮᱠᱥᱮᱯᱴ ᱮᱫᱟ᱾ ᱚᱱᱟ ᱠᱷᱟᱹᱛᱤᱨ ᱛᱮ ᱟᱹᱫᱤᱵᱟᱹᱥᱤ ᱥᱮᱸᱜᱮᱞ ᱟᱵᱷᱤᱭᱟᱱ ᱴᱷᱮᱱ ᱱᱚᱣᱟ ᱵᱤᱪᱟᱹᱨᱤᱧ ᱫᱚᱦᱚᱭᱮᱫᱟ ᱟᱨ ᱟᱹᱫᱤᱵᱟᱹᱥᱤ ᱥᱮᱸᱜᱮᱞ ᱟᱵᱷᱤᱭᱟᱱ ᱨᱮᱭᱟᱜ ᱵᱤᱪᱟᱹᱨ ᱫᱷᱟᱨᱟ ᱨᱤᱧ ᱛᱟᱲᱟᱢᱟ᱾ ᱱᱚᱣᱟ ᱠᱚ ᱟᱯᱞᱤᱠᱮᱥᱚᱱ ᱚᱞ ᱢᱮ᱾ ᱛᱚᱵᱮ ᱩᱛᱟᱹᱨ ᱱᱚᱣᱟ ᱟᱨᱞᱮ ᱵᱤᱪᱟᱹᱨ ᱞᱟᱹᱜᱤᱫ ᱞᱮ ᱠᱩᱨᱩᱢᱩᱴᱩᱭᱟ᱾ ᱟᱫᱚᱭ ᱢᱮᱱ ᱠᱮᱫᱟ, ᱴᱷᱤᱠ ᱜᱮᱭᱟ᱾ ᱟᱫᱚ ᱠᱩᱞᱤᱭᱤᱧ ᱠᱟᱱ ᱛᱟᱦᱮᱱᱟ, ᱠᱷᱟᱨᱪᱟ ᱠᱚᱦᱚᱸ ᱞᱟᱜᱟᱜᱼᱟ ᱥᱮ ᱪᱮᱫ? ᱟᱫᱚᱧ ᱞᱟᱹᱭ ᱟᱫᱮᱭᱟ, ᱟᱞᱮ ᱴᱷᱮᱱ ᱫᱚ ᱚᱱᱟ ᱠᱚᱫᱚ ᱵᱟᱝ ᱞᱟᱜᱟᱜ ᱠᱟᱱᱟ, ᱟᱞᱮ ᱠᱚᱫᱚ ᱠᱷᱟᱨᱪᱟ ᱵᱟᱨᱪᱟ ᱠᱚᱫᱚ ᱪᱮᱫ ᱦᱚᱸ ᱵᱟᱝ, ᱠᱷᱟᱹᱞᱤ ᱟᱯᱞᱤᱠᱮᱥᱚᱱ ᱚᱞ ᱢᱮ, ᱟᱞᱮ ᱴᱷᱮᱱ ᱮᱢ ᱢᱮ, ᱛᱟᱠᱤ ᱫᱷᱤᱱᱟᱹᱝ ᱵᱤᱪᱟᱹᱨ ᱨᱮᱞᱮ ᱫᱩᱲᱩᱵᱼᱟ, ᱩᱱᱨᱮ ᱡᱟᱦᱟᱸ ᱟᱹᱛᱩ ᱢᱟᱹᱡᱷᱤ ᱠᱚ ᱢᱮᱱᱟᱜ ᱠᱚᱣᱟ, ᱪᱟᱦᱮ ᱛᱚ ᱢᱟᱱᱮ ᱡᱟᱦᱟᱸ ᱢᱟᱨᱮ ᱥᱚᱝᱜᱚᱴᱷᱚᱱ ᱢᱮᱱᱟᱜᱼᱟ, ᱢᱟᱨᱮ ᱰᱟᱦᱟᱨ ᱣᱟᱞᱟ ᱢᱮᱱᱟᱜ ᱠᱚᱣᱟ, ᱩᱱᱠᱩ ᱟᱞᱮ ᱠᱚ ᱠᱩᱞᱤ ᱞᱮᱭᱟ ᱡᱮ ᱱᱚᱣᱟ ᱟᱯᱮ ᱫᱚ ᱵᱤᱪᱟᱹᱨ, ᱢᱟᱱᱮ ᱯᱮ ᱱᱩᱭᱟᱜ ᱯᱮ ᱵᱤᱪᱟᱹᱨ ᱠᱟᱱᱟ ᱟᱨ ᱟᱹᱛᱩ ᱢᱟᱹᱡᱷᱤ ᱤᱠᱟᱹ ᱠᱟᱛᱮ, ᱢᱮᱱᱠᱷᱟᱱ ᱟᱞᱮ ᱱᱚᱣᱟ ᱟᱯᱞᱤᱠᱮᱥᱚᱱ ᱞᱮ ᱩᱫᱩᱜᱟ ᱡᱮ ᱟᱞᱮ ᱴᱷᱮᱱ ᱱᱩᱭ ᱟᱯᱞᱟᱭ ᱠᱟᱜᱼᱟᱭ, ᱟᱞᱮᱭᱟᱜ ᱱᱚᱣᱟ ᱵᱤᱪᱟᱹᱨᱮ ᱠᱩᱥᱤᱭᱟᱜ ᱠᱟᱱᱟ, ᱟᱸᱡᱚᱢ ᱟᱠᱟᱫᱟᱭ, ᱚᱱᱟ ᱛᱮᱜᱮ ᱱᱚᱣᱟ ᱵᱤᱪᱟᱹᱨ ᱞᱮ ᱦᱟᱛᱟᱣ ᱟᱠᱟᱫᱟ, ᱱᱚᱣᱟ ᱞᱮ ᱵᱤᱪᱟᱹᱨ ᱠᱟᱛᱟᱭ ᱞᱟᱹᱜᱤᱫ᱾ ᱟᱫᱚ ᱢᱮᱱ ᱠᱮᱫᱟ, ᱴᱷᱤᱠ ᱜᱮᱭᱟ, ᱟᱯᱞᱤᱠᱮᱥᱚᱱ ᱠᱚ ᱞᱟᱹᱭ ᱛᱮ ᱱᱟᱦᱟᱜ ᱤᱧ ᱦᱤᱡᱩᱜ ᱠᱟᱱᱟ, ᱟᱨ ᱢᱟ ᱟᱯᱮ ᱫᱚ ᱱᱚᱣᱟ ᱤᱧ ᱵᱤᱪᱟᱹᱨ ᱠᱟᱹᱛᱤᱧ ᱯᱮ᱾ ᱛᱚ ᱱᱚᱜᱼᱚ ᱱᱚᱝᱠᱟ ᱢᱟᱱᱮ ᱟᱵᱚ ᱥᱚᱢᱟᱡᱽ ᱨᱮ ᱜᱚᱢᱠᱮ ᱱᱤᱛᱚᱜ ᱜᱚᱴᱟ ᱜᱮ ᱢᱟᱱᱮ ᱡᱟᱦᱟᱸ ᱜᱮ ᱢᱟᱱᱮ ᱟᱸᱡᱚᱢᱟᱢ ᱛᱚ ᱰᱟᱸᱰᱚᱢ ᱜᱮ᱾ ᱛᱚ ᱩᱱᱤ ᱞᱟᱹᱭ ᱮᱫᱟᱭ ᱡᱮ ᱠᱩᱪ ᱫᱤᱱ ᱠᱷᱚᱱ ᱤᱧ ᱢᱟᱱᱮ ᱢᱚᱴᱟᱢᱩᱴᱤ ᱦᱩᱭᱩᱜ ᱠᱟᱱᱟ ᱢᱮᱱᱫᱟ 8-10 ᱥᱟᱞ ᱠᱷᱚᱱ ᱢᱟᱱᱮ ᱞᱟᱜᱟᱛᱟᱨ ᱡᱟᱦᱟᱱᱟᱜ ᱵᱟᱝ ᱡᱟᱦᱟᱱᱟᱜ ᱧᱩᱛᱩᱢ ᱛᱮᱠᱚ ᱰᱟᱸᱰᱚᱢᱤᱧ ᱠᱟᱱ ᱜᱮᱭᱟ᱾ ᱮᱠᱫᱚᱢ 10,000, 20,000, 15,000 ᱮᱠᱫᱚᱢ ᱰᱟᱸᱰᱚᱢᱤᱧ ᱛᱮᱜᱮ ᱠᱚ ᱛᱟᱦᱮᱱᱟ᱾ ᱮᱠᱫᱚᱢ ᱪᱮᱫ ᱜᱮ ᱵᱟᱹᱧ ᱪᱤᱠᱟᱹ ᱫᱟᱲᱮᱭᱟᱜ ᱠᱟᱱᱟ᱾ ᱟᱨ ᱩᱱᱤ ᱟᱡ ᱫᱟᱫᱟ ᱡᱟᱦᱟᱸ ᱵᱤᱨᱥᱟ ᱢᱩᱨᱢᱩ 2016 ᱨᱮ ᱡᱟᱦᱟᱸ ᱱᱚᱜᱼᱚᱭ ᱟᱵᱚ ᱛᱩᱞᱩᱡ ᱮ ᱜᱟᱛᱮᱭᱮᱱᱟ, ᱩᱱᱤ ᱢᱮᱱᱫᱟᱭ ᱯᱟᱹᱦᱞᱮ ᱫᱚ ᱤᱧᱟᱹᱜ ᱫᱟᱥᱟ ᱦᱚᱸ ᱚᱱᱠᱟ ᱜᱮ ᱛᱟᱦᱮᱸ ᱞᱮᱱᱟ, ᱤᱧ ᱦᱚᱸ ᱫᱚᱢᱮ ᱜᱮᱠᱚ ᱰᱟᱸᱰᱚᱢᱤᱧ ᱠᱟᱱ ᱛᱟᱦᱮᱱᱟ᱾ ᱟᱫᱚ ᱚᱱᱟᱛᱮ ᱛᱤᱥ ᱜᱮ ᱤᱧ ᱪᱮᱫ ᱜᱮ ᱵᱟᱹᱧ ᱪᱤᱠᱟᱹ ᱫᱟᱲᱮᱭᱟᱜ ᱠᱟᱱ ᱛᱟᱦᱮᱱᱟ᱾ ᱟᱫᱚ ᱱᱚᱜᱼᱚᱭ ᱟᱯᱮ ᱥᱟᱞᱟᱜ ᱤᱧ ᱜᱟᱛᱮᱭᱮᱱᱟ, ᱜᱟᱛᱮ ᱛᱟᱭᱚᱢ ᱫᱚ ᱱᱚᱜᱼᱚᱭ ᱢᱤᱫ ᱟᱨ ᱰᱟᱝᱨᱟ ᱦᱚᱸᱧ ᱠᱤᱨᱤᱧ ᱠᱮᱫ ᱠᱤᱱᱟ, ᱠᱟᱭᱠᱮ ᱯᱟᱹᱦᱞᱮ ᱱᱟᱦᱮᱞ ᱦᱚᱸ ᱵᱟᱝ ᱛᱟᱦᱮᱸ ᱞᱮᱱ ᱛᱤᱧᱟᱹ, ᱰᱟᱸᱰᱚᱢ ᱛᱮᱜᱮ ᱛᱟᱦᱮᱱ ᱠᱟᱱ ᱛᱟᱦᱮᱱᱟ᱾ ᱢᱤᱫ ᱟᱨ ᱰᱟᱝᱨᱟᱧ ᱠᱤᱨᱤᱧ ᱠᱮᱫ ᱠᱤᱱᱟ᱾ ᱤᱱᱟᱹ ᱛᱟᱭᱚᱢ ᱫᱚ ᱱᱚᱜᱼᱚᱭ ᱫᱩ ᱪᱟᱠᱟ ᱜᱟᱹᱰᱤ ᱦᱚᱸᱧ ᱠᱤᱨᱤᱧ ᱠᱮᱫᱟ᱾ ᱟᱫᱚ ᱡᱟᱦᱟᱸ ᱨᱮᱜᱮ ᱟᱯᱮ ᱢᱤᱴᱤᱝ ᱯᱮ ᱦᱚᱦᱚᱭ ᱫᱟ, ᱫᱩ ᱪᱟᱠᱟ ᱜᱟᱹᱰᱤ ᱛᱤᱧ ᱪᱟᱞᱟᱣ ᱜᱚᱫᱚᱜ ᱠᱟᱱᱟ, ᱚᱱᱠᱟᱭ᱾ ᱛᱚ ᱱᱚᱜᱼᱚ ᱱᱚᱝᱠᱟ ᱢᱟᱱᱮ ᱟᱵᱚᱣᱟᱜ ᱥᱚᱢᱟᱡᱽ ᱨᱮ ᱦᱚᱲ ᱢᱟᱱᱮ ᱱᱩᱱᱟᱹᱜ ᱠᱚ ᱰᱟᱸᱰᱚᱢ ᱠᱚᱣᱟ, ᱱᱩᱱᱟᱹᱜ ᱠᱚ ᱥᱳᱥᱚᱱ ᱠᱚᱣᱟ, ᱟᱫᱚ ᱚᱱᱮ ᱚᱱᱠᱟ ᱫᱟᱞᱫᱟᱞ ᱨᱮᱠᱚ ᱯᱷᱟᱸᱥᱟᱣ ᱠᱚᱜ ᱠᱟᱱᱟ᱾ ᱟᱫᱚ ᱜᱚᱢᱠᱮ ᱩᱱᱤ ᱚᱱᱮ ᱟᱥᱣᱟᱥᱟᱱ ᱱᱟᱦᱟᱜ ᱞᱮ ᱮᱢ ᱠᱟᱣᱫᱮᱭᱟ, ᱟᱨ ᱜᱟᱯᱟ ᱢᱮᱭᱟᱝ ᱱᱟᱦᱟᱜ ᱱᱚᱣᱟ ᱞᱮ ᱩᱱᱤ ᱵᱤᱪᱟᱹᱨ ᱠᱟᱛᱟᱭ ᱜᱮᱭᱟ ᱱᱟᱦᱟᱜ, ᱟᱨ ᱩᱱᱠᱤᱱ ᱡᱟᱦᱟᱸ ᱞᱮᱠᱟᱛᱮ ᱩᱱᱠᱤᱱᱟᱜ ᱵᱟᱯᱞᱟ ᱦᱩᱭᱩᱜ ᱢᱟ, ᱱᱚᱜᱼᱚ ᱱᱚᱣᱟ ᱱᱟᱦᱟᱜ ᱟᱞᱮ ᱦᱚᱸᱞᱮ ᱯᱨᱚᱭᱟᱥ ᱟᱠᱟᱜᱼᱟ ᱱᱟᱦᱟᱜ᱾ ᱟᱨ ᱛᱤᱥᱨᱟ ᱯᱚᱭᱮᱱᱴ ᱫᱚ ᱜᱚᱢᱠᱮ, ᱡᱟᱦᱟᱸ ᱟᱢ ᱱᱤᱛᱮᱢ ᱞᱟᱹᱭ ᱠᱮᱫᱟ, ᱟᱹᱫᱤᱵᱟᱹᱥᱤ ᱠᱚᱣᱟᱜ ᱟᱵᱚ ᱥᱟᱱᱛᱟᱞ ᱨᱮ ᱰᱨᱟᱢᱟ ᱠᱚ ᱦᱩᱭᱩᱜ ᱠᱟᱱᱟ, ᱚᱱᱟᱨᱮ ᱪᱮᱫ ᱪᱮᱫ ᱠᱚ ᱦᱩᱭᱩᱜ ᱠᱟᱱᱟ, ᱢᱟᱱᱮ ᱟᱵᱚᱣᱟᱜ ᱥᱚᱢᱟᱡᱽ ᱯᱨᱳᱜᱨᱮᱥ ᱞᱟᱹᱜᱤᱫ ᱡᱟᱦᱟᱱᱟᱜ ᱦᱩᱭᱩᱜ ᱠᱟᱱᱟ ᱥᱮ ᱵᱟᱝ, ᱚᱱᱟᱨᱮ ᱧᱮᱞ ᱧᱟᱢᱚᱜ ᱠᱟᱱᱟ ᱥᱮ ᱵᱟᱝ? ᱞᱮᱠᱤᱱ ᱱᱚᱣᱟ ᱫᱚ ᱜᱚᱢᱠᱮ ᱱᱤᱛ ᱦᱟᱹᱵᱤᱡ ᱮᱠᱫᱚᱢ ᱜᱮ ᱵᱟᱝ ᱧᱮᱞ ᱧᱟᱢᱚᱜ ᱠᱟᱱᱟ᱾ ᱵᱟᱝᱜᱮ ᱧᱮᱞ ᱧᱟᱢᱚᱜ ᱠᱟᱱᱟ, ᱮᱠᱮᱱ ᱵᱟᱹᱲᱤᱡ ᱜᱮ ᱧᱮᱞ ᱧᱟᱢᱚᱜ ᱠᱟᱱᱟ᱾ ᱡᱟᱦᱟᱸ ᱱᱤᱛᱚᱜ ᱩᱱᱤ ᱫᱮᱣᱜᱷᱟᱨ ᱠᱷᱚᱱ ᱞᱟᱹᱭ ᱠᱮᱫ ᱛᱟᱵᱚᱱᱟᱭ ᱡᱮ ᱟᱹᱰᱤ ᱦᱟᱺᱰᱤ ᱠᱚ ᱫᱚᱠᱟᱱᱟ, ᱢᱟᱱᱮ 50% ᱫᱚᱨᱥᱚᱠ ᱫᱚ ᱵᱟᱦᱟᱨ ᱨᱮᱜᱮ ᱠᱚ ᱛᱟᱦᱮᱱᱟ᱾ ᱩᱱᱠᱩ ᱫᱚ ᱦᱟᱺᱰᱤ ᱧᱩ, ᱡᱤᱞ ᱡᱚᱢ, ᱦᱟᱱᱛᱮ ᱱᱟᱛᱮ ᱫᱟᱬᱟᱱ, ᱚᱱᱟ ᱠᱚᱨᱮ ᱜᱮᱠᱚ ᱛᱟᱦᱮᱱᱟ᱾ ᱟᱨ 50% ᱠᱚ ᱩᱱᱠᱩ ᱠᱚ ᱧᱮᱞᱟ ᱰᱨᱟᱢᱟ, ᱩᱱᱠᱩ ᱠᱚᱦᱚᱸ ᱡᱩᱫᱤ ᱰᱨᱟᱢᱟ ᱛᱟᱞᱟᱨᱮ ᱥᱟᱢᱟᱡᱤᱠ ᱠᱟᱛᱷᱟ ᱠᱚ ᱰᱷᱮᱨ ᱛᱟᱦᱮᱱᱟ, ᱢᱮᱱᱠᱷᱟᱱ ᱵᱟᱠᱚ ᱠᱩᱥᱤᱭᱟᱜᱼᱟ᱾ ᱚᱱᱟ ᱠᱚᱫᱚ ᱵᱟᱝ᱾ ᱚᱸᱰᱮ ᱫᱚ ᱮᱠᱫᱚᱢ ᱱᱚᱝᱠᱟ, ᱢᱟᱱᱮ, ᱰᱷᱮᱨ ᱛᱮ ᱠᱷᱟᱨᱟᱯ ᱠᱟᱛᱷᱟ ᱠᱚ ᱡᱮᱢᱚᱱ ᱥᱴᱮᱡ ᱠᱚᱨᱮ ᱠᱚ ᱩᱫᱩᱜᱟ, ᱨᱚᱲ ᱟᱠᱚ, ᱚᱱᱟ ᱠᱚ ᱰᱷᱮᱨ ᱠᱚ ᱠᱩᱥᱤᱭᱟᱜᱼᱟ᱾ ᱟᱫᱚ ᱚᱱᱟ ᱠᱷᱟᱹᱛᱤᱨ ᱛᱮ ᱚᱱᱟ ᱦᱚᱸ ᱮᱴᱟᱜ ᱥᱮᱫ ᱪᱟᱞᱟᱜ ᱠᱟᱱ ᱛᱟᱵᱚᱱᱟ᱾ ᱯᱨᱚᱛᱮᱠ ᱥᱟᱞ ᱜᱮ ᱰᱨᱟᱢᱟ ᱦᱩᱭᱩᱜ ᱠᱟᱱᱟ᱾ ᱟᱫᱚ ᱱᱚᱣᱟ 2019 ᱥᱮ ᱞᱮᱠᱟᱨ ᱠᱮ 2021 ᱛᱟᱠ ᱱᱤᱛᱚᱜ ᱫᱚ ᱞᱚᱠᱰᱟᱣᱩᱱ ᱪᱟᱞᱟᱜ ᱠᱟᱱ ᱠᱟᱨᱚᱱ ᱛᱮ ᱰᱨᱟᱢᱟ ᱩᱱᱟᱹᱜ ᱵᱟᱝ ᱦᱩᱭᱩᱜ ᱠᱟᱱᱟ᱾ ᱟᱨ ᱵᱟᱝᱠᱷᱟᱡ ᱫᱚ ᱤᱧ ᱫᱚ ᱱᱚᱣᱟ ᱯᱮᱴᱨᱳᱣᱟᱨ ᱮᱨᱤᱭᱟ ᱨᱮᱭᱟᱜ ᱫᱚ ᱯᱨᱚᱛᱮᱠ ᱥᱟᱞᱤᱧ ᱞᱮᱠᱷᱟᱭᱮᱫᱟ, ᱢᱟᱱᱮ ᱠᱟᱹᱭ ᱴᱷᱮᱡ ᱰᱨᱟᱢᱟ ᱦᱩᱭᱮᱱᱟ᱾ ᱟᱫᱚ ᱞᱮᱠᱷᱟᱭᱟᱹᱧ ᱛᱚ ᱱᱚᱰᱮ 15 ᱥᱮ 20ᱴᱟ ᱰᱨᱟᱢᱟ ᱦᱩᱭᱩᱜ ᱠᱟᱱᱟ, ᱢᱟᱱᱮ 15 ᱥᱮ ᱞᱮᱠᱟᱨ ᱠᱮ 20ᱴᱟ ᱦᱟᱹᱵᱤᱡ ᱰᱨᱟᱢᱟ ᱦᱩᱭᱩᱜ ᱠᱟᱱᱟ᱾ ᱟᱨ ᱢᱤᱫᱴᱮᱡ ᱰᱨᱟᱢᱟ ᱨᱮᱭᱟᱜ ᱠᱷᱚᱨᱪᱟ ᱢᱮᱱᱟᱜᱼᱟ, ᱢᱟᱱᱮ 5 ᱞᱟᱠᱷ ᱥᱮ ᱞᱮᱠᱟᱨ ᱠᱮ 7 ᱞᱟᱠᱷ᱾ ᱟᱫᱚ ᱡᱩᱫᱤ ᱢᱟᱱ ᱞᱤᱭᱟ 20ᱴᱟ ᱰᱨᱟᱢᱟ ᱦᱩᱭᱱᱟ ᱢᱤᱫᱴᱮᱡ ᱯᱨᱚᱠᱷᱚᱸᱰ ᱨᱮ, ᱢᱮᱱᱠᱷᱟᱱ ᱟᱫᱚ ᱢᱮᱛᱟᱜ ᱢᱮ 20 ᱯᱟᱸᱪᱮ 100, ᱢᱟᱱᱮ 20ᱴᱟ ᱰᱨᱟᱢᱟ ᱨᱮ 5 ᱞᱟᱠᱷ ᱠᱟᱛᱮ ᱦᱚᱸᱧ ᱞᱮᱠᱷᱟᱭᱮᱫᱟᱹᱧ, ᱛᱚ 20 ᱯᱟᱸᱪᱮ 100, ᱢᱟᱱᱮ 1 ᱠᱟᱨᱳᱲ ᱨᱮᱭᱟᱜ ᱠᱷᱮᱞᱟ ᱦᱩᱭᱱᱟ 1 ᱥᱟᱞ ᱟᱱᱫᱟᱨ ᱨᱮ᱾ ᱟᱫᱚ 1 ᱠᱟᱨᱳᱲ ᱨᱮᱭᱟᱜ ᱠᱷᱮᱞᱟ ᱦᱩᱭᱱᱟ ᱢᱤᱫᱴᱮᱡ ᱯᱨᱚᱠᱷᱚᱸᱰ ᱨᱮ, ᱢᱮᱱᱠᱷᱟᱱ 1 ᱠᱟᱨᱳᱲ ᱴᱟᱠᱟ ᱢᱤᱫᱴᱮᱡ ᱯᱨᱚᱠᱷᱚᱸᱰ ᱨᱮᱭᱟᱜ ᱟᱹᱫᱤᱵᱟᱹᱥᱤ ᱚᱲᱟᱜ ᱠᱷᱚᱱ 1 ᱠᱟᱨᱳᱲ ᱴᱟᱠᱟ ᱚᱰᱚᱠ ᱮᱱᱟ᱾ ᱟᱨ ᱚᱱᱟ ᱴᱟᱠᱟ ᱫᱚ ᱚᱠᱟᱨᱮ ᱪᱟᱞᱟᱣ ᱮᱱᱟ? ᱚᱱᱟ ᱴᱟᱠᱟ ᱫᱚ ᱰᱷᱮᱨ ᱛᱮᱫ ᱫᱚ ᱫᱤᱠᱩ ᱴᱷᱮᱡ ᱪᱟᱞᱟᱜ ᱠᱟᱱᱟ ᱟᱨ ᱠᱚᱢ ᱜᱮ ᱩᱱᱠᱩ ᱰᱨᱟᱢᱟ ᱯᱟᱨᱴᱤ ᱴᱷᱮᱡ ᱫᱚ ᱪᱟᱞᱟᱜ ᱠᱟᱱᱟ᱾ ᱪᱮᱫᱟᱜ ᱫᱤᱠᱩ ᱴᱷᱮᱡ ᱫᱚ ᱪᱟᱞᱟᱜ ᱠᱟᱱᱟ? ᱡᱮᱭᱥᱮ ᱚᱱᱟ ᱴᱮᱱᱴ ᱠᱚ ᱛᱟᱦᱮᱱ ᱠᱟᱱᱟ ᱩᱱᱠᱩᱣᱟᱜ ᱜᱮ, ᱵᱟᱡᱟ ᱠᱚ ᱛᱟᱦᱮᱱ ᱠᱟᱱᱟ ᱩᱱᱠᱩᱣᱟᱜ ᱜᱮ, ᱜᱟᱹᱲᱤ ᱜᱷᱚᱲᱟ ᱠᱚ ᱡᱚᱛᱚ ᱛᱟᱦᱮᱱ ᱠᱟᱱᱟ ᱩᱱᱠᱩᱣᱟᱜ ᱜᱮ᱾ ᱟᱫᱚ ᱚᱱᱟ ᱠᱚᱨᱮ ᱜᱮ ᱰᱷᱮᱨ ᱯᱚᱭᱥᱟ ᱫᱚ ᱪᱟᱞᱟᱜ ᱠᱟᱱᱟ᱾ ᱢᱟᱱᱮ ᱦᱚᱲ ᱚᱲᱟᱜ ᱠᱷᱚᱱ 1 ᱠᱟᱨᱳᱲ 1 ᱥᱟᱞ ᱨᱮ ᱚᱰᱚᱠ ᱮᱱᱟ ᱟᱨ ᱫᱤᱠᱩ ᱚᱲᱟᱜ ᱨᱮ ᱪᱟᱞᱟᱣ ᱮᱱᱟ᱾ ᱟᱨ ᱚᱱᱟ ᱨᱮᱭᱟᱜ ᱵᱚᱫᱚᱞ ᱛᱮ ᱟᱹᱫᱤᱵᱟᱹᱥᱤ ᱥᱚᱢᱟᱡᱽ ᱫᱚ ᱪᱮᱫ ᱮ ᱧᱟᱢ ᱠᱮᱫᱟ? ᱛᱚ ᱚᱱᱮ ᱧᱟᱢ ᱠᱮᱫᱟᱭ ᱪᱮᱫ ᱦᱚᱸ ᱵᱟᱝ, ᱚᱱᱮ ᱟᱝᱨᱟ ᱟᱝᱨᱤ ᱠᱟᱛᱷᱟ, ᱮᱢᱟᱱ ᱛᱮᱢᱟᱱ ᱠᱟᱛᱷᱟ, ᱢᱟᱱᱮ ᱠᱷᱟᱨᱟᱯ ᱠᱷᱟᱨᱟᱯ ᱠᱟᱛᱷᱟ ᱜᱮ ᱚᱱᱟ ᱨᱮ ᱟᱫᱚ ᱢᱟᱱᱮ ᱩᱱᱤ ᱫᱚᱭ ᱧᱟᱢ ᱠᱮᱫᱟ᱾ ᱢᱟᱱᱮ ᱥᱚᱢᱟᱡᱽ ᱵᱤᱠᱟᱥ ᱞᱮᱠᱟ ᱛᱮᱫᱚ ᱪᱮᱫ ᱦᱚᱸ ᱵᱟᱭ ᱧᱟᱢ ᱫᱟᱲᱮᱭᱟᱫᱟ᱾ ᱛᱚ ᱚᱱᱟ ᱠᱟᱨᱚᱱ ᱛᱮ ᱱᱚᱣᱟ ᱠᱚ ᱡᱤᱱᱤᱥ ᱫᱚ ᱱᱤᱛ ᱦᱟᱹᱵᱤᱡ ᱫᱚ ᱧᱮᱞ ᱧᱟᱢ ᱟᱠᱟᱱᱟ ᱯᱷᱟᱞᱛᱩ ᱞᱮᱠᱟᱜᱮ ᱜᱚᱢᱠᱮ᱾ ᱱᱚᱣᱟ ᱛᱮᱫᱚ ᱟᱵᱚᱣᱟᱜ ᱥᱚᱢᱟᱡᱽ ᱟᱨᱚ ᱛᱟᱭᱚᱢ ᱥᱮᱫ ᱪᱟᱞᱟᱜ ᱠᱟᱱᱟ, ᱞᱟᱦᱟ ᱥᱮᱫ ᱫᱚ ᱵᱟᱝ ᱪᱟᱞᱟᱜ ᱠᱟᱱᱟ᱾ ᱪᱮᱫᱟᱜ ᱥᱮ ᱱᱚᱝᱠᱟᱱ ᱢᱟᱱᱮ ᱨᱟᱭᱴᱟᱨ ᱠᱚᱦᱚᱸ ᱚᱞ ᱵᱟᱠᱚ ᱚᱞ ᱟᱠᱟᱫᱟ ᱛᱚ ᱱᱤᱛ ᱦᱟᱹᱵᱤᱡ, ᱡᱮ ᱟᱹᱫᱤᱵᱟᱹᱥᱤ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱚᱠᱟ ᱞᱮᱠᱟᱛᱮ ᱵᱟᱧᱪᱟᱜᱼᱟ᱾ ᱢᱟᱱ ᱞᱤᱭᱟ ᱴᱷᱤᱠ ᱜᱮᱭᱟ, ᱰᱨᱟᱢᱟ ᱠᱚ ᱩᱫᱩᱜ ᱮᱫᱟ, ᱰᱨᱟᱢᱟ ᱠᱚ ᱩᱫᱩᱜ ᱮᱫᱟ, ᱢᱮᱱᱠᱷᱟᱱ ᱫᱚ ᱥᱤᱫᱩ ᱠᱟᱹᱱᱦᱩ ᱪᱮᱫ ᱞᱮᱠᱟ ᱠᱤᱱ ᱞᱟᱹᱲᱦᱟᱹᱭ ᱞᱮᱱᱟ, ᱵᱤᱨᱥᱟ ᱢᱩᱱᱰᱟ ᱪᱮᱫ ᱞᱮᱠᱟᱭ ᱞᱟᱹᱲᱦᱟᱹᱭ ᱞᱮᱱᱟ, ᱪᱮᱫ ᱞᱟᱹᱜᱤᱫ ᱠᱚ ᱞᱟᱹᱲᱦᱟᱹᱭ ᱞᱮᱱᱟ, ᱱᱚᱣᱟ ᱠᱚᱠᱚ ᱩᱫᱩᱜ ᱢᱟᱥᱮ᱾ ᱱᱤᱛᱚᱜ ᱱᱚᱜᱼᱚᱭ ᱥᱟᱨᱱᱟ ᱫᱷᱚᱨᱚᱢ ᱠᱚᱞᱚᱢ ᱠᱳᱰ ᱠᱚ ᱵᱟᱵᱚᱱ ᱧᱟᱢ ᱮᱫᱟ, ᱥᱟᱱᱛᱟᱞᱤ ᱯᱟᱹᱨᱥᱤ ᱠᱚ ᱨᱟᱡᱽᱵᱷᱟᱥᱟ ᱵᱟᱝ ᱵᱮᱱᱟᱜ ᱠᱟᱱ ᱛᱟᱵᱚᱱᱟ, ᱱᱚᱣᱟ ᱠᱚ ᱩᱫᱩᱜ ᱫᱟᱲᱮᱭᱟᱜ ᱴᱷᱤᱠ ᱜᱮᱭᱟ᱾ ᱭᱟ ᱛᱚ ᱟᱵᱚ ᱥᱚᱢᱟᱡᱽ ᱨᱮ ᱱᱚᱜᱼᱚᱭ ᱰᱟᱹᱱ ᱵᱷᱩᱛ ᱟᱸᱫᱷᱟ ᱯᱟᱹᱛᱭᱟᱹᱣ ᱮᱢᱟᱱ ᱠᱚ ᱢᱮᱱᱟᱜᱼᱟ, ᱱᱚᱣᱟ ᱠᱚ ᱥᱟᱹᱨᱤ ᱠᱟᱱᱟ ᱥᱮ ᱮᱲᱮ ᱠᱟᱱᱟ, ᱱᱚᱣᱟ ᱠᱚ ᱡᱤᱱᱤᱥ ᱦᱚᱸ ᱛᱚ ᱩᱫᱩᱜ ᱫᱟᱲᱮᱭᱟᱜ ᱜᱮᱭᱟ ᱠᱚ᱾ ᱱᱟᱥᱟ ᱯᱟᱱ ᱟᱵᱚᱣᱟᱜ ᱥᱚᱢᱟᱡᱽ ᱨᱮ ᱥᱚᱵᱥᱮ ᱵᱟᱲᱟ ᱵᱤᱢᱟᱨᱤ, ᱢᱟᱱᱮ ᱡᱚᱠᱟᱨ ᱵᱮᱱᱟᱣ ᱪᱩᱠᱟᱹᱣ ᱠᱟᱱᱟ, ᱱᱚᱣᱟ ᱠᱚ ᱵᱟᱨᱮ ᱛᱮᱦᱚᱸ ᱠᱚ ᱩᱫᱩᱜ ᱫᱟᱲᱮᱭᱟᱜ ᱜᱮᱭᱟ, ᱞᱮᱠᱤᱱ ᱱᱚᱣᱟ ᱠᱚᱫᱚ ᱵᱟᱝ ᱠᱚ ᱩᱫᱩᱜ ᱮᱫᱟ᱾ ᱱᱚᱣᱟ ᱠᱚᱫᱚ ᱚᱱᱟ ᱨᱮᱭᱟᱜ ᱩᱞᱴᱟᱹ, ᱵᱚᱞᱠᱤ ᱢᱟᱱᱮ ᱦᱟᱺᱰᱤ ᱨᱮᱱᱟᱜ ᱵᱮᱣᱦᱟᱨ ᱠᱚᱫᱚ ᱮᱠᱫᱚᱢ ᱯᱩᱨᱟᱹ ᱥᱴᱮᱡ ᱠᱚᱨᱮ ᱠᱚ ᱩᱫᱩᱜᱟ, ᱡᱮ ᱵᱟᱦᱟ ᱥᱚᱦᱨᱟᱭ ᱨᱮ ᱯᱩᱨᱟᱹ ᱦᱟᱺᱰᱤ ᱯᱟᱹᱣᱨᱟᱹ ᱧᱩ, ᱮᱱᱮᱡ ᱥᱮᱨᱮᱧ, ᱱᱚᱣᱟ ᱠᱚᱜᱮ ᱟᱨᱦᱚᱸ ᱰᱷᱮᱨ ᱠᱚ ᱩᱫᱩᱜᱟ᱾ ᱟᱫᱚ ᱚᱱᱟ ᱠᱟᱨᱚᱱ ᱛᱮ ᱜᱚᱢᱠᱮ, ᱱᱚᱣᱟ ᱠᱚᱫᱚ ᱢᱟᱱᱮ ᱛᱟᱭᱚᱢ ᱥᱮᱫ ᱜᱮ ᱥᱚᱢᱟᱡᱽ ᱮ ᱛᱟᱲᱟᱢᱟ, ᱚᱱᱟ ᱦᱤᱥᱟᱹᱵ ᱠᱚ ᱱᱚᱣᱟ ᱠᱚᱫᱚ ᱱᱤᱛᱚᱜ ᱩᱫᱩᱜ ᱠᱟᱱᱟ ᱠᱚ᱾ ᱱᱚᱣᱟ ᱛᱮᱫᱚ ᱟᱵᱚᱣᱟᱜ ᱥᱚᱢᱟᱡᱽ ᱫᱚ ᱵᱤᱠᱟᱥ ᱵᱟᱝ ᱦᱩᱭ ᱫᱟᱲᱮᱭᱟᱜᱼᱟ᱾ ᱛᱚᱵᱮ ᱢᱟ ᱜᱚᱢᱠᱮ, ᱤᱱᱟᱹᱜ ᱜᱮ ᱞᱟᱹᱭ ᱠᱟᱛᱮ ᱛᱮᱦᱮᱧ ᱫᱚ ᱯᱷᱤᱨ ᱛᱮ ᱡᱚᱛᱚ ᱠᱚ ᱫᱚᱦᱲᱟ ᱡᱚᱦᱟᱨ᱾ ᱟᱹᱰᱤ ᱡᱚᱦᱟᱨ᱾ ᱟᱪᱪᱷᱟ, ᱫᱮᱣᱱᱟᱨᱟᱭᱚᱱ, ᱪᱚᱱᱫᱨᱚ ᱢᱳᱦᱚᱱ ᱢᱟᱨᱰᱤ ᱟᱨ ᱥᱚᱱᱛᱳᱥ ᱥᱚᱨᱮᱱ ᱠᱚᱫᱚ ᱠᱚ ᱟᱲᱟᱜ ᱠᱮᱫ ᱠᱚᱣᱟ ᱪᱮ ᱵᱟᱝ ᱜᱮ? ᱜᱚᱢᱠᱮ, ᱚᱱᱟ ᱯᱨᱚᱠᱨᱤᱭᱟ ᱫᱚ ᱱᱚᱝᱠᱟ ᱪᱟᱞᱟᱜ ᱠᱟᱱᱟ, ᱡᱮᱭᱥᱮ ᱩᱱᱠᱩ